ᱱᱨᱤᱵᱤᱜᱽᱜᱟᱱᱮ ᱢᱮᱱᱫᱟ 80%, ᱚᱱᱟ 80% ᱚᱠᱟ ᱨᱮᱠᱚ ᱧᱟᱢ ᱠᱟᱫᱟ ᱩᱱᱠᱩ ᱛᱤᱦᱤᱧ ᱠᱷᱚᱡ ᱟᱱᱩᱢᱟᱱᱤᱠ ᱦᱟᱡᱟᱨ ᱠᱷᱟᱱᱮᱠ ᱵᱚᱪᱷᱚᱨ ᱞᱟᱦᱟ ᱨᱮ? ᱡᱟᱦᱟᱸ ᱛᱤᱱᱟᱹᱜ ᱵᱚᱪᱷᱚᱨ ᱞᱟᱦᱟ ᱨᱮᱜᱮ ᱧᱟᱢ ᱦᱚᱪᱚ ᱧᱟᱢ ᱠᱟᱜ, ᱩᱱᱤ ᱴᱷᱮᱱ ᱢᱮᱱᱟᱜ ᱛᱚ᱾ ᱦᱟᱡᱟᱨ ᱠᱷᱟᱱᱮᱠ ᱵᱚᱪᱷᱚᱨ ᱞᱟᱦᱟ ᱨᱮᱫᱚ ᱫᱷᱚᱨ ᱵᱟᱝᱞᱟᱫᱮᱥ ᱥᱚᱨᱠᱟᱨ ᱫᱚ ᱵᱟᱭ ᱛᱟᱦᱮᱸ ᱠᱟᱱᱟ᱾ ᱛᱚ ᱥᱚᱨᱠᱟᱨ ᱛᱟᱦᱮᱱᱟ ᱪᱚ ᱵᱟᱭ ᱛᱟᱦᱮᱸ ᱦᱚᱪᱚ, ᱩᱱᱤ 80% ᱩᱱᱤ ᱵᱷᱤᱛᱨᱤ ᱨᱮ ᱢᱮᱱᱟᱜᱼᱟ ᱥᱟᱱᱛᱟᱲ᱾ ᱛᱟᱦᱮᱸ ᱦᱚᱪᱚ ᱵᱟᱭ ᱛᱟᱦᱮᱸ ᱦᱚᱪᱚ, ᱱᱤᱛᱚᱜ ᱟᱢ ᱡᱮᱦᱮᱛᱩ ᱢᱤᱫᱴᱮᱡ ᱫᱤᱥᱚᱢ ᱢᱚᱫᱽᱫᱷᱮ ᱨᱮ ᱢᱮᱱᱟᱢᱟ, ᱟᱢ ᱫᱤᱥᱚᱢ ᱨᱮ ᱟᱭᱤᱱ ᱯᱟᱞᱚᱱ ᱠᱟᱛᱮ ᱪᱟᱞᱟᱜ ᱞᱟᱜᱟᱣ ᱟᱢᱟ᱾ ᱟᱫᱚ ᱦᱮᱸ, ᱚᱱᱟ ᱢᱟᱛᱚᱧ ᱞᱟᱹᱭᱟᱢ ᱡᱮ ᱩᱱᱤ 80% ᱥᱟᱱᱛᱟᱞ ᱠᱟᱱᱟᱭ, ᱚᱱᱟ ᱦᱤᱥᱟᱹᱵ ᱛᱮ ᱥᱟᱱᱛᱟᱞᱮ ᱫᱟᱹᱵᱤ ᱫᱟᱲᱮᱭᱟᱜᱼᱟ᱾ 80% ᱮ ᱥᱟᱱᱛᱟᱞ ᱠᱟᱱᱟ, ᱩᱱᱤ 80% ᱥᱟᱱᱛᱟᱞ ᱨᱮᱭᱟᱜ ᱯᱨᱚᱢᱟᱱ ᱮᱢᱚᱜ ᱞᱟᱜᱟᱣ ᱟᱭᱟ ᱛᱚ᱾ ᱦᱮᱸ, ᱱᱨᱤᱵᱤᱜᱽᱜᱟᱱ ᱢᱟᱭ ᱮᱢᱮᱫ ᱠᱟᱱ ᱜᱮᱛᱚ ᱯᱨᱚᱢᱟᱱ᱾ ᱱᱨᱤᱵᱤᱜᱽᱜᱟᱱ ᱯᱨᱚᱢᱟᱱᱮ ᱮᱢ ᱮᱫᱟ, ᱠᱤᱱᱛᱩ ᱩᱱᱤ ᱱᱨᱤᱵᱤᱜᱽᱜᱟᱱ ᱡᱮ ᱯᱨᱚᱢᱟᱱᱮ ᱮᱢᱮᱫ ᱠᱟᱱ, ᱥᱮ ᱦᱤᱥᱟᱹᱵ ᱛᱮ ᱟᱢ ᱥᱟᱶᱛᱟᱞ ᱩᱱᱤ ᱡᱮᱢ ᱢᱮᱛᱟᱭ, ᱩᱱᱤ ᱛᱚ ᱦᱮᱡ ᱠᱟᱛᱮ ᱥᱟᱶᱛᱟᱞ ᱫᱚ ᱵᱟᱭ ᱫᱟᱹᱵᱤᱭᱮᱫᱟ᱾ ᱟᱪᱪᱷᱟ, ᱫᱟᱹᱵᱤ ᱞᱮᱠᱷᱟᱡ ᱪᱮᱫ ᱮᱢ ᱪᱤᱠᱟᱹᱭᱟ? ᱩᱱᱤ ᱫᱟᱹᱵᱤ ᱞᱮᱠᱷᱟᱡ ᱪᱮᱫ ᱮ ᱪᱤᱠᱟᱹᱭᱟ? ᱟᱢ ᱪᱮᱫ ᱮᱢ ᱪᱤᱠᱟᱹᱭᱟ? ᱡᱚᱠᱷᱚᱱᱮ ᱫᱟᱹᱵᱤᱭᱟ, ᱵᱟᱝ, ᱡᱚᱠᱷᱚᱱᱮ ᱫᱟᱹᱵᱤᱭᱟ, ᱛᱚᱠᱷᱚᱱ ᱩᱱᱤ ᱛᱚᱠᱷᱚᱱ ᱚᱱᱟ ᱵᱤᱥᱚᱭ ᱧᱮᱞ ᱛᱟᱭ ᱦᱩᱭᱩᱜᱼᱟ᱾ ᱩᱱᱤ ᱡᱩᱫᱤ ᱚᱱᱟ ᱡᱳᱠᱛᱤᱠᱚᱛᱟ ᱢᱮᱱᱟᱜ ᱠᱷᱟᱡ ᱩᱱᱤ ᱫᱟᱹᱵᱤ ᱨᱮᱭᱟᱜ, ᱛᱟᱦᱞᱮ ᱚᱵᱚᱥᱥᱳᱭ ᱩᱱᱤ ᱚᱱᱟ ᱚᱫᱷᱤᱠᱟᱨ ᱮ ᱧᱟᱢᱟ᱾ ᱛᱟᱦᱞᱮ ᱢᱟ ᱡᱚᱛᱚ ᱦᱚᱲᱮᱢ ᱮᱢ ᱪᱟᱵᱟ ᱟᱠᱚᱣᱟ ᱟᱢᱟᱜ ᱤᱭᱟᱹ ᱢᱟ᱾ ᱵᱟᱝ, ᱵᱟᱝ, ᱡᱚᱛᱚ ᱦᱚᱲ ᱠᱟᱱ ᱠᱷᱟᱡ ᱡᱚᱛᱚ ᱦᱚᱲ ᱜᱮ ᱮᱢᱟᱭ ᱦᱩᱭᱩᱜᱼᱟ᱾ ᱵᱟᱝ, ᱡᱚᱛᱚ ᱦᱚᱲ ᱵᱟᱝ ᱠᱟᱱ, ᱡᱚᱛᱚ ᱦᱚᱲ ᱡᱩᱫᱤ ᱠᱚ ᱥᱟᱱᱛᱟᱞ ᱠᱟᱱ ᱠᱷᱟᱡ ᱡᱚᱛᱚ ᱦᱚᱲ ᱚᱱᱟ ᱥᱟᱱᱛᱟᱞ ᱨᱮᱭᱟᱜ ᱚᱫᱷᱤᱠᱟᱨ ᱩᱱᱤ ᱮᱢᱟᱭ ᱦᱩᱭᱩᱜᱼᱟ᱾ ᱛᱟᱦᱞᱮ ᱟᱢ ᱢᱩᱥᱞᱟᱹ ᱮᱢᱟᱭ ᱢᱮ, ᱥᱟᱱᱛᱟᱞᱟᱜ ᱚᱫᱷᱤᱠᱟᱨ ᱮᱢ ᱮᱢᱟᱭ ᱠᱟᱱᱟ ᱢᱩᱥᱞᱟᱹ᱾ ᱤᱧ ᱢᱮᱱ ᱠᱟᱫᱟ ᱡᱚᱛᱚ ᱦᱚᱲ ᱡᱩᱫᱤ ᱠᱚ ᱧᱟᱢ ᱠᱷᱟᱡ ᱡᱚᱛᱚ ᱦᱚᱲ ᱮᱢᱟᱭ ᱦᱩᱭᱩᱜᱼᱟ, ᱠᱟᱨᱚᱱ ᱩᱱᱤᱭᱟᱜ ᱚᱱᱟ ᱚᱫᱷᱤᱠᱟᱨ ᱠᱟᱱ ᱛᱟᱭᱟ᱾ 80% ᱥᱟᱱᱛᱟᱞ ᱢᱟᱱᱮ ᱪᱮᱫ? ᱫᱟᱹᱵᱤ ᱞᱮᱠᱷᱟᱡ ᱜᱮ ᱫᱚ ᱡᱟᱦᱟᱸᱭ ᱜᱮ ᱫᱚ 20% ᱞᱟᱹᱜᱤᱫ ᱫᱚ ᱩᱱᱤ ᱫᱚ ᱵᱟᱢ ᱵᱟᱫ ᱫᱟᱲᱮᱣᱟᱭᱟ᱾ ᱩᱱᱤ ᱫᱟᱹᱵᱤ ᱞᱮᱠᱷᱟᱡ ᱜᱮ ᱫᱚ ᱚᱝᱥᱤᱫᱟᱨ ᱫᱚ ᱵᱟᱝ ᱠᱟᱱᱟᱭ᱾ ᱛᱟᱨ ᱢᱟᱱᱮ ᱟᱢᱟᱜ ᱫᱟᱹᱵᱤ ᱞᱮᱠᱷᱟᱡ ᱜᱮ ᱚᱝᱥᱤᱫᱟᱨ ᱫᱚ ᱵᱟᱝ ᱠᱟᱱᱟ᱾ ᱪᱮᱫᱟᱜ? ᱟᱢ ᱜᱮᱢ ᱢᱮᱱ ᱠᱮᱫᱟ ᱱᱨᱤᱵᱤᱜᱽᱜᱟᱱᱤ ᱠᱚᱠᱚ ᱯᱨᱚᱢᱟᱱ ᱫᱟ ᱡᱮ ᱩᱱᱠᱩ 80% ᱠᱚ ᱥᱟᱱᱛᱟᱞ ᱠᱟᱱᱟ᱾ ᱦᱮᱸ᱾ ᱛᱟᱦᱞᱮ 80% ᱥᱟᱱᱛᱟᱞ ᱠᱟᱱ ᱠᱷᱟᱡ ᱩᱱᱤᱭᱟᱜ ᱫᱟᱹᱵᱤ ᱪᱮᱫᱟᱜ ᱟᱢ ᱵᱟᱢ ᱯᱩᱨᱚᱱ ᱛᱟᱭᱟ? ᱪᱮᱫ ᱥᱚᱨᱛ ᱛᱮ? ᱤᱧ ᱢᱟ ᱚᱱᱟ ᱨᱮᱱᱟᱜ ᱵᱮᱠᱠᱷᱟ ᱢᱟᱧ ᱞᱟᱹᱭᱟᱢ ᱠᱟᱱ ᱜᱮ᱾ ᱟᱢ ᱛᱟᱦᱞᱮᱢ ᱥᱤᱠᱟᱹᱨ ᱫᱟ ᱡᱮ ᱟᱢ, ᱟᱪᱪᱷᱟ, ᱚᱱᱟᱧ ᱞᱟᱹᱭᱟᱢ ᱠᱟᱱᱟ, ᱟᱨᱦᱚᱸᱧ ᱞᱟᱹᱭᱟᱢ ᱠᱟᱱᱟ᱾ ᱛᱟᱦᱞᱮ ᱟᱢᱮᱢ ᱢᱮᱱᱫᱟ ᱡᱮ ᱢᱤᱫᱴᱮᱱ ᱢᱩᱥᱞᱟᱹ ᱡᱩᱫᱤ ᱛᱮᱦᱮᱧ ᱥᱟᱱᱛᱟᱞᱟᱜ ᱚᱫᱷᱤᱠᱟᱨ ᱮ ᱫᱟᱹᱵᱤ ᱞᱮᱠᱷᱟᱱ ᱮᱢ ᱮᱢᱟᱭᱟ? ᱡᱩᱫᱤ ᱚᱱᱟ ᱨᱮ ᱡᱳᱠᱛᱤᱠᱚᱛᱟ ᱛᱟᱦᱮᱱ ᱠᱷᱟᱡ ᱚᱵᱚᱥᱥᱳᱭ ᱤᱧ ᱮᱢᱟᱭᱟ᱾ ᱵᱟᱝ, ᱵᱟᱝ, ᱡᱳᱠᱛᱤᱠᱚᱛᱟ ᱢᱟᱧ ᱞᱟᱹᱭᱟᱢ ᱜᱮ, 80% ᱥᱟᱱᱛᱟᱞ ᱠᱟᱱᱟᱭ, ᱛᱟᱦᱞᱮ ᱩᱱᱤ ᱥᱟᱱᱛᱟᱞᱮ ᱫᱟᱹᱵᱤ ᱞᱮᱠᱷᱟᱱ ᱥᱟᱱᱛᱟᱞ ᱚᱫᱷᱤᱠᱟᱨ ᱮᱢ ᱮᱢᱟᱭᱟ? 80% ᱥᱟᱱᱛᱟᱞ ᱠᱟᱱ ᱠᱷᱟᱡ ᱚᱵᱚᱥᱥᱳᱭ ᱮᱢᱟᱭ ᱦᱩᱭᱩᱜᱼᱟ ᱩᱱᱤ᱾ ᱛᱟᱦᱞᱮ ᱛᱚ ᱱᱚᱰᱮ ᱵᱤᱥᱚᱭ ᱦᱩᱭᱩᱜ ᱠᱟᱱᱟ ᱡᱮ, ᱱᱚᱰᱮ ᱵᱤᱥᱚᱭ ᱦᱩᱭᱩᱜ ᱠᱟᱱᱟ ᱡᱮ ᱟᱢ ᱡᱩᱫᱤ ᱢᱚᱱᱮ ᱠᱚᱨᱟᱣ ᱠᱟᱱ ᱱᱤᱭᱟᱹ ᱵᱤᱥᱚᱭ ᱡᱩᱫᱤ 50-50 ᱦᱩᱭ ᱞᱮᱱᱠᱷᱟᱱ, ᱤᱧ ᱱᱤᱛᱚᱜ ᱤᱧ ᱞᱟᱹᱭᱟᱢ ᱞᱮᱜᱮ, ᱪᱮᱫᱟᱜ ᱤᱧ ᱵᱟᱹᱧ ᱮᱢᱟᱭᱟ, ᱩᱱᱤ ᱫᱟᱹᱵᱤ ᱞᱮᱠᱷᱟᱱ ᱦᱚᱸ ᱪᱮᱫᱟᱜ ᱵᱟᱹᱧ ᱮᱢᱟᱭᱟ? ᱤᱧ ᱱᱤᱛᱚᱜ ᱤᱧ ᱞᱟᱹᱭᱟᱢ ᱞᱮᱜᱮ᱾ 80% ᱩᱱᱤ ᱥᱟᱱᱛᱟᱞ ᱠᱟᱱ ᱨᱮᱦᱚᱸ ᱫᱟᱹᱵᱤ ᱠᱟᱛᱮ ᱦᱚᱸ ᱩᱱᱤ ᱵᱟᱭ ᱧᱟᱢᱟ᱾ ᱠᱟᱨᱚᱱ ᱩᱱᱤ ᱫᱚ ᱠᱷᱟᱹᱞᱤ ᱱᱨᱤᱛᱟᱛᱛᱤᱠ ᱵᱷᱟᱵᱮ 80% ᱥᱟᱱᱛᱟᱞ ᱠᱟᱱᱟᱭ᱾ ᱵᱟᱫ ᱵᱟᱹᱠᱤ ᱡᱟᱹᱛᱤ, ᱥᱟᱱᱛᱟᱞ ᱡᱟᱹᱛᱤ ᱞᱟᱹᱜᱤᱫ ᱡᱮᱴᱩᱠᱩ ᱩᱯᱟᱫᱟᱱ ᱢᱮᱱᱟᱜᱼᱟ, ᱵᱟᱫ ᱵᱟᱹᱠᱤ ᱚᱱᱟ ᱠᱚᱨᱮ ᱫᱚ ᱵᱟᱹᱱᱩᱭᱟ ᱩᱱᱤ ᱫᱚ᱾ ᱥᱟᱱᱛᱟᱞᱟᱜ ᱤᱛᱤᱦᱟᱥ ᱪᱚᱨᱪᱟ ᱨᱮ ᱵᱟᱹᱱᱩᱭᱟ᱾ ᱵᱤᱥᱚᱭ ᱢᱮᱱᱟᱜᱼᱟ᱾ ᱤᱧ ᱢᱮᱱ ᱠᱟᱫᱟ ᱡᱳᱠᱛᱤᱠᱚᱛᱟ ᱞᱟᱜᱟᱜᱼᱟ᱾ ᱦᱮᱸ, ᱡᱳᱠᱛᱤᱠᱚᱛᱟ ᱜᱮᱛᱚ, ᱟᱢ ᱜᱮᱛᱚᱢ ᱢᱮᱱ ᱠᱮᱫᱟ ᱡᱮ 80% ᱠᱟᱨᱚᱱ ᱛᱮᱢ ᱦᱟᱛᱟᱣ ᱫᱮᱭᱟ᱾ ᱩᱱᱤ ᱡᱩᱫᱤ 80% ᱥᱟᱱᱛᱟᱞ ᱠᱟᱱ ᱠᱷᱟᱡ, ᱠᱷᱟᱹᱞᱤ ᱨᱚᱠᱛᱮ ᱢᱟᱝᱥᱚ ᱛᱮᱫᱚ ᱵᱟᱝ, ᱡᱳᱠᱛᱤᱠ ᱵᱷᱟᱵᱮᱧ ᱢᱮᱱ ᱠᱟᱫᱟ ᱤᱧ᱾ ᱛᱟᱦᱞᱮ ᱪᱮᱫ ᱠᱟᱨᱚᱱ ᱛᱮ ᱟᱢ ᱫᱚ ᱥᱟᱱᱛᱟᱞᱮᱢ ᱢᱮᱛᱟᱭᱟ ᱩᱱᱤ ᱫᱚ? ᱪᱮᱫ ᱪᱮᱫ ᱠᱚ ᱛᱟᱦᱮᱱ ᱠᱷᱟᱱ ᱥᱟᱱᱛᱟᱞᱮᱢ ᱢᱮᱛᱟᱭᱟ? ᱤᱧ ᱢᱟᱧ ᱢᱮᱱ ᱠᱮᱫ ᱚᱱᱟ ᱵᱤᱥᱚᱭ ᱛᱮᱫᱚ ᱤᱧ ᱫᱚ ᱵᱟᱹᱧ ᱵᱟᱲᱟᱭᱟ, ᱠᱤᱱᱛᱩ ᱡᱳᱠᱛᱤᱠ ᱵᱷᱟᱵᱮ ᱡᱩᱫᱤ ᱩᱱᱤ ᱥᱟᱱᱛᱟᱞ ᱠᱟᱱ ᱠᱷᱟᱡ, ᱛᱟᱦᱞᱮ ᱚᱵᱚᱥᱥᱳᱭ ᱩᱱᱤ ᱚᱱᱟ ᱚᱫᱷᱤᱠᱟᱨ ᱮᱢᱟᱭ ᱦᱩᱭᱩᱜᱼᱟ᱾ ᱛᱟᱦᱞᱮ ᱡᱳᱠᱛᱤᱠ ᱵᱷᱟᱵᱮ ᱪᱮᱫ ᱠᱟᱱᱟ ᱚᱱᱟ ᱡᱩᱫᱤ ᱵᱟᱢ ᱵᱟᱲᱟᱭ ᱠᱷᱟᱡ, ᱛᱟᱦᱞᱮ ᱩᱱᱤ ᱡᱳᱠᱛᱤᱠᱮ ᱫᱟᱹᱵᱤᱭᱮᱫᱟ ᱥᱮ ᱚᱡᱳᱠᱛᱤᱠᱮ ᱫᱟᱹᱵᱤᱭᱮᱫᱟ? ᱚᱱᱟ ᱫᱚ ᱵᱟᱹᱧ ᱢᱮᱱ ᱠᱟᱫᱟ᱾ ᱤᱧ ᱢᱮᱱ ᱠᱟᱫᱟ ᱡᱮ ᱟᱢ ᱡᱮᱴᱟ ᱵᱤᱥᱚᱭᱮᱢ ᱢᱮᱱᱮᱫ ᱠᱟᱱ ᱡᱮ 80% ᱩᱱᱤ ᱥᱟᱱᱛᱟᱞ ᱠᱟᱱᱟᱭ ᱱᱨᱤᱵᱤᱜᱽᱜᱟᱱᱤᱠᱫᱮᱨ ᱢᱚᱛᱮ, ᱤᱧ ᱚᱱᱟ ᱵᱤᱥᱚᱭ ᱠᱞᱤᱭᱟᱨ ᱵᱟᱹᱧ ᱵᱟᱲᱟᱭᱟ, ᱠᱤᱱᱛᱩ ᱛᱟᱨᱯᱚᱨᱮ ᱦᱚᱸᱧ ᱢᱮᱛᱟᱢ ᱠᱟᱱᱟ, ᱡᱩᱫᱤ ᱩᱱᱤ ᱡᱳᱠᱛᱤᱠᱚᱛᱟ ᱛᱮ ᱡᱩᱫᱤ ᱩᱱᱤ 80% ᱥᱟᱱᱛᱟᱞ ᱠᱟᱱ ᱠᱷᱟᱡ ᱮ, ᱢᱟᱱᱮ ᱥᱟᱱᱛᱟᱞ ᱦᱩᱭᱩᱜ ᱞᱟᱹᱜᱤᱫ ᱛᱮ ᱡᱮᱥᱚᱵ ᱩᱯᱟᱫᱟᱱ ᱫᱚᱨᱠᱟᱨ, ᱥᱮᱭ ᱥᱚᱵ ᱩᱯᱟᱫᱟᱱ ᱡᱩᱫᱤ 80% ᱩᱱᱤ ᱢᱚᱫᱽᱫᱷᱮ ᱨᱮ ᱢᱮᱱᱟᱜ ᱠᱷᱟᱡ, ᱛᱟᱦᱞᱮ ᱚᱵᱚᱥᱥᱳᱭ ᱩᱱᱤ ᱚᱱᱟ ᱚᱫᱷᱤᱠᱟᱨ ᱮᱢᱟᱭ ᱦᱩᱭᱩᱜᱼᱟ᱾ ᱟᱪᱪᱷᱟ, ᱪᱮᱫ ᱪᱮᱫ ᱠᱚ ᱩᱯᱟᱫᱟᱱ ᱞᱟᱜᱟᱜᱼᱟ 80%? 80% ᱨᱮ ᱱᱨᱤᱛᱚᱛᱛᱚ ᱨᱮᱭᱟᱜ ᱡᱮᱴᱟ ᱦᱤᱥᱟᱹᱵ, ᱱᱨᱤᱛᱚᱛᱛᱚ ᱨᱮᱭᱟᱜ ᱫᱚ ᱩᱱᱠᱩ ᱫᱚ ᱡᱮᱱᱮᱴᱤᱠᱟᱞᱤ ᱚᱱᱟ ᱠᱚ ᱩᱫᱩᱜ ᱠᱟᱫᱟ, ᱢᱤᱫᱴᱮᱡ DNA ᱦᱚᱭᱛᱳ ᱵᱟ ᱴᱮᱥᱴ ᱠᱟᱛᱮ ᱥᱮ ᱤᱛᱤᱦᱟᱥ ᱨᱮᱭᱟᱜ ᱢᱤᱫᱴᱮᱡ ᱚᱱᱟ ᱵᱤᱥᱚᱭ ᱠᱷᱚᱡ ᱠᱚ ᱟᱹᱜᱩ ᱠᱟᱫᱟ᱾ ᱛᱚ ᱥᱮᱭ ᱠᱷᱮᱛᱨᱮ ᱫᱚ ᱩᱱᱤ ᱢᱚᱫᱽᱫᱷᱮ ᱨᱮᱫᱚ ᱚᱱᱟ ᱫᱚ ᱥᱚᱝᱥᱠᱨᱤᱛᱤ ᱫᱚ ᱵᱟᱹᱱᱩᱜᱼᱟ᱾ ᱥᱚᱝᱥᱠᱨᱤᱛᱤ ᱵᱟᱹᱱᱩᱜ ᱠᱷᱟᱡ ᱫᱚ ᱩᱱᱤ ᱫᱚ ᱥᱩᱫᱷᱩ ᱢᱟᱛᱨᱚ ᱨᱚᱠᱛᱮ ᱢᱟᱝᱥᱮ 80% ᱮ ᱥᱟᱱᱛᱟᱞ ᱠᱟᱱᱟ᱾ ᱛᱟᱦᱞᱮ ᱚᱱᱟ ᱦᱤᱥᱟᱹᱵ ᱛᱮ ᱩᱱᱤᱢ ᱥᱟᱱᱛᱟᱞᱟᱜ ᱚᱫᱷᱤᱠᱟᱨᱮᱢ ᱮᱢᱟᱭᱟ? ᱚᱱᱟ ᱢᱟᱧ ᱢᱮᱱ ᱠᱮᱫ, ᱥᱩᱫᱷᱩ ᱢᱟᱛᱨᱚ ᱩᱱᱤ ᱨᱚᱠᱛᱮ ᱢᱟᱝᱥᱮ ᱠᱟᱱᱟᱭ, ᱠᱤᱱᱛᱩ ᱵᱟᱠᱤ ᱵᱤᱥᱚᱭ ᱛᱮᱫᱚ ᱵᱟᱝ ᱠᱟᱱᱟᱭ᱾ ᱟᱪᱪᱷᱟ, ᱦᱮᱸ, ᱨᱚᱠᱛᱮ ᱢᱟᱝᱥᱮ 80% ᱠᱟᱱᱟᱭ, ᱵᱟᱠᱤ ᱵᱤᱥᱚᱭ ᱛᱮᱫᱚ ᱵᱟᱝ ᱠᱟᱱᱟᱭ᱾ ᱠᱤᱱᱛᱩ ᱚᱠᱚᱭ ᱠᱷᱨᱤᱥᱴᱟᱱ ᱠᱟᱱ, ᱥᱟᱶᱛᱟᱞ ᱠᱷᱚᱡ ᱚᱠᱚᱭ ᱠᱷᱨᱤᱥᱴᱟᱱ ᱠᱟᱱ, ᱩᱱᱤ ᱫᱚ ᱠᱤᱱᱛᱩ ᱢᱩᱥᱞᱟᱹᱣᱟᱜ ᱠᱞᱤᱭᱟᱨ ᱞᱮᱢ ᱢᱤᱫᱴᱮᱡ, ᱩᱱᱠᱩᱣᱟᱜ ᱫᱚ ᱯᱚᱨᱮᱧ ᱪᱟᱞᱟᱜ ᱠᱟᱱᱟ᱾ ᱢᱩᱥᱞᱟᱹᱣᱟᱜ ᱩᱱᱤ 80% ᱠᱷᱟᱹᱞᱤ ᱢᱟᱭᱟᱢ ᱛᱮᱭ ᱥᱟᱱᱛᱟᱞ ᱠᱟᱱᱟ᱾ ᱮᱠᱷᱚᱱ ᱱᱤᱛᱚᱜ ᱩᱱᱤ ᱥᱟᱱᱛᱟᱞᱮᱢ ᱮᱢᱟᱭᱟ ᱥᱮ ᱵᱟᱢ ᱮᱢᱟᱭᱟ? ᱥᱩᱫᱷᱩ ᱢᱟᱛᱨᱚ ᱢᱟᱭᱟᱢ ᱛᱮ ᱠᱷᱟᱡ ᱫᱚ ᱪᱮᱫᱟᱜ ᱮᱢ ᱮᱢᱟᱭᱟ? ᱵᱟᱢ ᱮᱢᱟᱭᱟ᱾ ᱛᱟᱦᱞᱮ ᱟᱨ ᱪᱮᱫ ᱪᱮᱫ ᱠᱚ ᱞᱟᱜᱟᱜᱼᱟ? ᱚᱸᱰᱮ ᱢᱟ ᱥᱩᱫᱷᱩ ᱢᱟᱛᱨᱚ ᱢᱟᱱᱮ ᱚᱱᱮ ᱡᱮᱢᱚᱱ ᱵᱷᱟᱥᱟ, ᱥᱚᱝᱥᱠᱨᱤᱛᱤ, ᱤᱛᱤᱦᱟᱥ ᱢᱚᱫᱽᱫᱷᱮ ᱨᱮ ᱩᱱᱤ ᱥᱩᱫᱷᱩ ᱢᱟᱛᱨᱚ ᱤᱛᱤᱦᱟᱥ ᱨᱮᱭᱟᱜ ᱚᱠᱟᱴᱟᱜ ᱪᱚᱝ ᱢᱤᱫᱴᱮᱡ ᱚᱝᱥᱚ, ᱡᱮᱴᱟ ᱨᱚᱠᱛᱚ ᱢᱟᱝᱥᱚ ᱛᱮ ᱩᱱᱤ ᱧᱟᱢ ᱮᱫᱟ, ᱤᱛᱤᱦᱟᱥ ᱨᱮᱭᱟᱜ ᱢᱤᱫᱴᱮᱡ ᱚᱝᱥᱚ ᱠᱤᱱᱛᱩ᱾ ᱦᱮᱸ, ᱟᱪᱪᱷᱟ᱾ ᱠᱤᱱᱛᱩ ᱚᱠᱚᱭ ᱱᱚᱰᱮ ᱥᱟᱶᱛᱟᱞ ᱠᱷᱚᱡ ᱠᱷᱨᱤᱥᱴᱟᱱ ᱠᱟᱱ, ᱩᱱᱤ ᱤᱛᱤᱦᱟᱥᱮ ᱯᱟᱞᱚᱱ ᱮᱫᱟ, ᱥᱚᱝᱥᱠᱨᱤᱛᱤ ᱢᱚᱫᱽᱫᱷᱮ ᱨᱮ ᱩᱱᱤ ᱠᱷᱟᱹᱞᱤ ᱫᱷᱚᱨᱢᱚ ᱵᱟᱹᱱᱩᱜ ᱛᱟᱭᱟ᱾ ᱩᱱᱤ ᱵᱷᱟᱥᱟ ᱢᱮᱱᱟᱜ ᱛᱟᱭᱟ ᱩᱱᱤᱭᱟᱜ᱾ ᱩᱱᱤᱭᱟᱜ ᱢᱤᱫᱴᱮᱱ ᱱᱤᱡᱚᱥᱥᱚ ᱪᱮᱛᱚᱱᱟ ᱢᱮᱱᱟᱜ ᱛᱟᱭᱟ ᱡᱮ ᱤᱧ ᱥᱟᱶᱛᱟᱞ ᱠᱟᱱᱟ᱾ ᱛᱟᱦᱚᱞᱮ ᱠᱷᱟᱡ ᱜᱮ ᱢᱟ ᱟᱨ ᱫᱚ ᱪᱮᱫ ᱮᱢ ᱠᱷᱚᱡᱚᱜ ᱠᱟᱱᱟ ᱱᱚᱰᱮ ᱫᱚ? ᱟᱪᱪᱷᱟ, ᱢᱤᱫᱴᱮᱱ ᱱᱚᱰᱮ ᱡᱤᱱᱤᱥ ᱢᱟ ᱢᱚᱱᱮ ᱠᱚᱨᱚ ᱟᱸᱡᱚᱢ ᱢᱮ᱾ ᱡᱩᱫᱤᱢ ᱦᱤᱥᱟᱹᱵ ᱞᱮᱠᱷᱟᱡ ᱢᱟ ᱟᱢ 80 ᱪᱮᱛᱟᱱ ᱪᱟᱞᱟᱜ ᱛᱟᱢ, 80% ᱪᱮᱛᱟᱱ ᱟᱢ ᱢᱟ, ᱱᱩᱭ ᱢᱟ ᱥᱟᱶᱛᱟᱞ ᱨᱮᱭᱟᱜ ᱚᱫᱷᱤᱠᱟᱨ ᱢᱮᱱᱟᱜ ᱛᱟᱭᱟ᱾ ᱟᱸᱡᱚᱢ ᱢᱮ, ᱟᱸᱡᱚᱢ ᱢᱮ, ᱢᱮᱛᱟᱢ ᱠᱟᱱᱟ, ᱚᱠᱚᱭ ᱢᱩᱥᱞᱟᱹᱣ ᱠᱟᱱ, ᱥᱟᱱᱛᱟᱞ ᱠᱷᱚᱡ ᱚᱠᱚᱭ ᱢᱩᱥᱞᱟᱹᱣ ᱠᱟᱱ ᱟᱨ ᱥᱟᱱᱛᱟᱞ ᱠᱷᱚᱡ, ᱨᱚᱲ ᱵᱟᱹᱧ ᱟᱸᱡᱚᱢ ᱞᱮᱫᱟ᱾ ᱪᱮᱫ ᱮᱢ ᱨᱚᱲ ᱠᱮᱫᱟ? ᱡᱟᱦᱟᱱᱟᱜ ᱮᱢ ᱨᱚᱲ ᱠᱮᱫᱟ? ᱵᱟᱝ, ᱵᱟᱝ, ᱵᱟᱝ᱾ ᱚᱸᱰᱮᱧ ᱢᱮᱛᱟᱢ ᱠᱟᱱᱟ ᱡᱮ ᱚᱠᱚᱭ ᱥᱟᱱᱛᱟᱞ ᱠᱷᱚᱡ ᱢᱩᱥᱞᱟᱹᱣ ᱠᱟᱱ, ᱩᱱᱤ ᱟᱨ ᱚᱠᱚᱭ ᱥᱟᱱᱛᱟᱞ ᱠᱷᱚᱡ ᱤᱥᱟᱹᱭ ᱠᱟᱱ, ᱵᱟᱱᱟᱨ ᱠᱤᱱ ᱥᱚᱢᱟᱱ ᱜᱮᱭᱟ᱾ ᱮᱠᱷᱟᱱ ᱢᱩᱥᱞᱟᱹ ᱦᱩᱭ ᱠᱟᱛᱮ ᱡᱩᱫᱤ ᱩᱱᱤ ᱥᱟᱱᱛᱟᱞ ᱠᱷᱚᱡ ᱚᱠᱚᱭ ᱢᱩᱥᱞᱟᱹᱣ ᱠᱟᱱ, ᱩᱱᱤ ᱡᱩᱫᱤ ᱥᱟᱱᱛᱟᱞᱟᱜ ᱟᱹᱭᱫᱟᱹᱨᱤᱢ ᱮᱢᱟᱭ ᱠᱷᱟᱡ, ᱛᱟᱦᱞᱮ ᱚᱠᱚᱭ ᱵᱟᱠᱚ, ᱮᱢᱱᱤ ᱛᱮᱠᱚ ᱢᱩᱥᱞᱟᱹᱣ ᱠᱟᱱ, ᱩᱱᱠᱩ ᱞᱟᱦᱟ ᱧᱚᱜ ᱨᱮᱠᱚ ᱢᱩᱥᱞᱟᱹᱣ ᱠᱟᱱᱟ, ᱦᱮᱸ, ᱩᱱᱤ ᱦᱚᱸ ᱠᱤᱱᱛᱩ ᱥᱟᱱᱛᱟᱞ ᱨᱮ ᱯᱟᱲᱟᱜᱼᱟ᱾ ᱵᱟᱝ, ᱱᱚᱰᱮ ᱢᱟ ᱩᱱᱤ ᱦᱚᱭᱛᱳ ᱵᱟᱭ ᱵᱟᱹᱜᱤ, ᱟᱸᱡᱚᱢ, ᱟᱪᱪᱷᱟᱧ ᱪᱟᱵᱟ ᱠᱟᱜ ᱜᱮ ᱱᱤᱭᱟᱹ ᱡᱤᱱᱤᱥ᱾ ᱛᱤᱦᱤᱧ ᱦᱚᱭᱛᱳ ᱵᱟ ᱛᱤᱦᱤᱧ ᱚᱠᱚᱭ ᱦᱩᱴ ᱠᱚᱨᱮᱭ ᱢᱩᱥᱞᱟᱹᱭᱮᱱ ᱥᱮ ᱦᱩᱴ ᱠᱚᱨᱮᱭ ᱤᱥᱟᱹᱭᱮᱱ, ᱩᱱᱤ ᱫᱚ ᱟᱭᱢᱟ ᱡᱤᱱᱤᱥ ᱜᱮ ᱵᱟᱭ ᱵᱟᱹᱜᱤ ᱟᱠᱟᱫᱟ᱾ ᱦᱮᱸ, ᱯᱚᱨᱡᱟᱭ ᱠᱨᱚᱢᱮ ᱩᱱᱤ ᱡᱤᱱᱤᱥᱮ ᱵᱟᱹᱜᱤᱭᱟ᱾ ᱠᱤᱱᱛᱩ ᱛᱤᱦᱤᱧ ᱚᱠᱚᱭ ᱠᱚ 100, ᱢᱟᱱᱮ ᱢᱩᱥᱞᱟᱹ ᱠᱟᱱ ᱠᱚ, ᱢᱚᱦᱚᱢᱢᱚᱫᱽ ᱨᱚᱦᱤᱢ ᱴᱚᱦᱤᱢ ᱡᱟᱦᱟᱸᱭ ᱜᱮᱢ ᱢᱮᱛᱟᱭ, ᱩᱱᱤ ᱫᱚ ᱟᱭᱢᱟ ᱞᱟᱦᱟᱨᱮ ᱩᱱᱠᱩ ᱫᱚᱠᱚ ᱢᱩᱥᱞᱟᱹᱣ ᱠᱟᱱᱟ᱾ ᱠᱤᱱᱛᱩ ᱚᱱᱟ ᱞᱟᱦᱟᱨᱮ ᱩᱱᱠᱩ ᱡᱮᱦᱮᱛᱩ 80% ᱟᱵᱚᱣᱟᱜ ᱡᱤᱱᱤᱜᱚᱛᱚ ᱵᱳᱭᱥᱤᱥᱴᱚ ᱢᱮᱱᱟᱜᱼᱟ, ᱩᱱᱤ ᱴᱷᱮᱡ 80% ᱥᱮ 100% ᱟᱵᱚ ᱥᱟᱱᱛᱟᱲᱟᱜ ᱵᱳᱭᱥᱤᱥᱴᱚ ᱦᱚᱸ ᱛᱟᱦᱮᱸ ᱠᱟᱱ ᱛᱟᱭ ᱜᱮᱭᱟ᱾ ᱟᱵᱚ ᱡᱮᱢᱚᱱ ᱵᱚᱱ ᱨᱚᱲᱮᱫ ᱠᱟᱱ ᱛᱟᱦᱮᱱ, ᱨᱚᱲ ᱦᱚᱸ ᱦᱚᱭᱛᱳ ᱵᱟ ᱛᱟᱦᱮᱸ ᱠᱟᱱ ᱛᱟᱭᱟ, ᱥᱟᱝᱥᱠᱨᱤᱛᱤᱠ ᱩᱯᱟᱫᱟᱱ ᱠᱚᱦᱚᱸ ᱩᱱᱤ ᱴᱷᱮᱡ ᱛᱟᱦᱮᱸ ᱠᱟᱱᱟ, ᱡᱚᱛᱚ ᱜᱮ ᱛᱟᱦᱮᱸ ᱠᱟᱱᱟ᱾ ᱠᱤᱱᱛᱩ ᱱᱚᱜᱼᱚᱭ ᱠᱚᱭᱮᱠ ᱦᱟᱡᱟᱨ ᱵᱚᱪᱷᱚᱨ ᱯᱚᱨ ᱚᱱᱟ ᱠᱚᱫᱚ ᱟᱫ ᱪᱟᱵᱟ ᱠᱮᱫᱟ᱾ ᱟᱫ ᱪᱟᱵᱟ ᱠᱟᱛᱮ ᱟᱭᱟᱜ ᱥᱚᱛᱚᱱᱛᱨᱚ ᱢᱤᱫᱴᱮᱡ ᱚᱵᱚᱥᱛᱷᱟᱱ ᱛᱮᱭᱟᱨ ᱠᱟᱱ ᱛᱟᱭᱟ᱾ ᱛᱚ ᱟᱞᱴᱤᱢᱮᱴᱞᱤ ᱱᱚᱰᱮ ᱛᱟᱦᱚᱞᱮ ᱢᱤᱫᱴᱮᱡ ᱠᱟᱛᱷᱟ᱾ ᱟᱪᱪᱷᱟᱧ ᱪᱟᱵᱟ ᱠᱟᱜ ᱞᱮᱜᱮ᱾ ᱟᱞᱴᱤᱢᱮᱴᱞᱤ ᱛᱟᱨ ᱢᱟᱱᱮ ᱪᱮᱫ, ᱩᱱᱤ ᱢᱤᱫ ᱯᱚᱨᱡᱟᱭ ᱨᱮ ᱪᱟᱞᱟᱣ ᱠᱟᱛᱮ ᱮᱠᱫᱚᱢ ᱵᱤᱪᱷᱤᱱᱱᱚ ᱮᱱᱟ ᱟᱵᱚ ᱴᱷᱮᱡ᱾ ᱛᱚ ᱟᱵᱚᱨᱮᱱ ᱚᱠᱚᱭ ᱠᱚ ᱤᱥᱟᱹᱭ ᱠᱟᱱ ᱛᱟᱵᱚᱱ ᱥᱮ ᱛᱮᱦᱮᱧ ᱠᱚ ᱢᱩᱥᱞᱟᱹᱜ ᱠᱟᱱ ᱛᱟᱵᱚᱱ, ᱢᱩᱥᱞᱟᱹ ᱞᱮᱱᱠᱷᱟᱱ ᱩᱱᱠᱩ ᱢᱚᱴᱟᱢᱩᱴᱤ 99% ᱜᱮ ᱠᱚ ᱵᱟᱹᱜᱤᱭᱟᱜ ᱠᱟᱱᱟ, ᱠᱷᱟᱹᱞᱤ ᱨᱚᱠᱛᱚ ᱥᱚᱢᱯᱚᱨᱠᱚ ᱛᱮᱫ ᱜᱮ ᱛᱟᱦᱮᱱ ᱠᱟᱱ ᱛᱟᱭᱟ᱾ ᱢᱟᱱᱮ ᱚᱠᱚᱭ ᱦᱚᱲ ᱠᱷᱚᱡ ᱢᱩᱥᱞᱟᱹᱜ ᱠᱟᱱ, ᱩᱱᱤ ᱴᱷᱮᱡ ᱧᱩᱛᱩᱢ ᱦᱚᱸ ᱵᱟᱝ ᱛᱟᱦᱮᱱ ᱠᱟᱱ ᱛᱟᱭᱟ, ᱯᱚᱫᱚᱵᱤ ᱦᱚᱸ ᱵᱟᱝ ᱛᱟᱦᱮᱱ ᱠᱟᱱ ᱛᱟᱭᱟ, ᱫᱷᱚᱨᱢᱚ ᱵᱤᱥᱥᱟᱥ ᱦᱚᱸ ᱵᱟᱝ ᱛᱟᱦᱮᱱ ᱠᱟᱱ ᱛᱟᱭᱟ, ᱤᱛᱤᱦᱟᱥ ᱪᱚᱨᱪᱟ ᱦᱚᱸ ᱵᱟᱝ ᱛᱟᱦᱮᱱ ᱠᱟᱱ ᱛᱟᱭᱟ᱾ ᱡᱟᱥᱴ ᱠᱷᱟᱹᱞᱤ ᱩᱱᱤ ᱴᱷᱮᱡ ᱨᱚᱠᱛᱚᱜᱚᱛᱚ ᱩᱯᱟᱫᱟᱱ ᱛᱟᱦᱮᱱ ᱠᱟᱱ ᱛᱟᱭᱟ᱾ ᱟᱨ ᱚᱠᱚᱭ ᱤᱥᱟᱹᱭᱚᱜ ᱠᱟᱱ ᱛᱟᱵᱚᱱ, ᱩᱱᱤ ᱴᱷᱮᱡ ᱪᱮᱫ ᱠᱚ ᱛᱟᱦᱮᱱ ᱠᱟᱱ ᱛᱟᱭᱟ? ᱩᱱᱤ ᱴᱷᱮᱡ ᱦᱚᱭᱛᱳ ᱵᱟ ᱨᱚᱠᱛᱚᱜᱚᱛᱚ ᱩᱯᱟᱫᱟᱱ ᱛᱟᱦᱮᱱ ᱠᱟᱱ ᱛᱟᱭᱟ, ᱵᱟᱫ ᱵᱟᱹᱠᱤ ᱵᱷᱟᱥᱟ ᱩᱱᱤ ᱴᱷᱮᱡ ᱢᱮᱱᱟᱜ ᱛᱟᱭᱟ, ᱵᱷᱟᱥᱟ ᱫᱚ ᱚᱠᱚᱭ ᱢᱩᱥᱞᱟᱹ ᱠᱟᱱ ᱩᱱᱤ ᱴᱷᱮᱱ ᱦᱚᱸ ᱵᱷᱟᱥᱟ ᱛᱟᱦᱮᱱ ᱠᱟᱱ ᱜᱮᱭᱟ, ᱠᱤᱱᱛᱩ ᱥᱟᱝᱥᱠᱨᱤᱛᱤᱠ ᱩᱯᱟᱫᱟᱱ ᱵᱟᱝ ᱛᱟᱦᱮᱱ ᱠᱟᱱ ᱛᱟᱭᱟ, ᱫᱷᱚᱨᱢᱤᱭᱚ ᱩᱯᱟᱫᱟᱱ ᱵᱟᱝ ᱛᱟᱦᱮᱱ ᱠᱟᱱ ᱛᱟᱭᱟ, ᱤᱛᱤᱦᱟᱥ ᱦᱚᱸ ᱵᱟᱝ ᱛᱟᱦᱮᱱ ᱠᱟᱱ ᱛᱟᱭᱟ᱾ ᱦᱮᱸ, ᱛᱚ ᱡᱮᱴᱩᱠᱩ ᱢᱮᱱᱟᱜ ᱛᱟᱭ, ᱚᱱᱟ, ᱟᱪᱪᱷᱟ, ᱚᱱᱟ ᱟᱸᱡᱚᱢ ᱢᱮ᱾ ᱟᱪᱪᱷᱟ, ᱪᱟᱵᱟ ᱠᱟᱜ ᱞᱮᱜᱤᱧ, ᱪᱟᱵᱟ ᱠᱟᱜ ᱞᱮᱜᱤᱧ, ᱪᱟᱵᱟ ᱠᱟᱜ ᱞᱮᱜᱤᱧ᱾ ᱛᱚ ᱛᱤᱦᱤᱧ ᱠᱚᱭᱮᱠᱴᱤ ᱡᱤᱱᱤᱥ ᱩᱱᱤ ᱵᱟᱹᱜᱤᱭᱟᱫᱟ, ᱥᱟᱝᱥᱠᱨᱤᱛᱤᱠ ᱩᱯᱟᱫᱟᱱ ᱟᱭᱢᱟ ᱡᱤᱱᱤᱥᱮ ᱵᱟᱹᱜᱤᱭᱟᱫᱟ, ᱤᱛᱤᱦᱟᱥᱮ ᱵᱟᱹᱜᱤᱭᱟᱫᱟ, ᱦᱮᱸ, ᱪᱮᱛᱚᱱᱟ ᱨᱮᱱᱟᱜ ᱡᱟᱭᱜᱟ ᱨᱮᱦᱚᱸ ᱩᱱᱤ ᱵᱷᱤᱛᱨᱤ ᱨᱮ ᱯᱟᱨᱛᱷᱚᱠᱠᱚ ᱛᱮᱭᱟᱨ ᱮᱱᱟ᱾ ᱠᱷᱟᱹᱞᱤ ᱛᱟᱦᱮᱸᱭᱮᱱᱟ ᱪᱮᱫ? ᱵᱷᱟᱥᱟᱜᱚᱛᱚ ᱩᱯᱟᱫᱟᱱ ᱛᱟᱦᱮᱸᱭᱮᱱᱟ᱾ ᱱᱤᱭᱟᱹ ᱦᱚᱸ ᱠᱚᱭᱮᱠ ᱵᱚᱪᱷᱚᱨ ᱯᱚᱨ, ᱠᱚᱭᱮᱠ ᱯᱨᱚᱡᱚᱱᱢᱚ ᱯᱚᱨ ᱦᱚᱭᱛᱳ ᱵᱟ ᱚᱱᱟ ᱵᱟᱝ ᱛᱟᱦᱮᱱ ᱛᱟᱭᱟ, ᱡᱮᱢᱚᱱ ᱢᱩᱥᱞᱟᱹ ᱠᱚ ᱟᱫ ᱠᱮᱫ ᱞᱮᱠᱟ᱾ ᱦᱮᱸ᱾ ᱦᱮᱸ, ᱠᱚᱭᱮᱠ ᱯᱨᱚᱡᱚᱱᱢᱚ ᱯᱚᱨ ᱡᱚᱠᱷᱚᱱ ᱵᱟᱝ ᱛᱟᱦᱮᱱᱟ, ᱛᱚᱠᱷᱚᱱ ᱟᱢᱟᱜ ᱱᱚᱣᱟ ᱠᱟᱛᱷᱟ ᱨᱮᱭᱟᱜ ᱡᱳᱠᱛᱤᱠᱚᱛᱟ ᱢᱮᱱᱟᱜᱼᱟ ᱡᱮ ᱩᱱᱤ ᱵᱟᱹᱧ ᱮᱢᱟᱭᱟ᱾ ᱠᱚᱭᱮᱠ ᱯᱨᱚᱡᱚᱱᱢᱚ ᱯᱚᱨ᱾ ᱱᱤᱛᱚᱜ ᱜᱮᱛᱚ ᱩᱱᱤ ᱴᱷᱮᱱ 90% ᱵᱟᱹᱱᱩᱜᱼᱟ᱾ ᱩᱱᱤ ᱴᱷᱮᱱ 10% ᱜᱟᱱ ᱱᱤᱛᱚᱜ ᱜᱮ 90% ᱵᱟᱹᱱᱩᱜᱼᱟ ᱫᱚ, ᱵᱟᱝ, ᱵᱟᱝ, 90% ᱵᱟᱹᱱᱩᱜᱼᱟ ᱫᱚ ᱥᱚᱝᱥᱠᱨᱤᱛᱤ ᱨᱮᱭᱟᱜ᱾ ᱥᱚᱝᱥᱠᱨᱤᱛᱤ ᱨᱮᱭᱟᱜ 90% ᱵᱟᱹᱱᱩᱜᱼᱟ᱾ ᱥᱚᱝᱥᱠᱨᱤᱛᱤ ᱨᱮᱱᱟᱜ 90% ᱵᱟᱹᱱᱩᱜᱼᱟ, ᱤᱛᱤᱦᱟᱥ ᱨᱮᱱᱟᱜ 90% ᱵᱟᱹᱱᱩᱜ ᱛᱟᱭᱟ᱾ ᱦᱮᱸ᱾ ᱥᱚᱝᱥᱠᱨᱤᱛᱤ ᱨᱮᱭᱟᱜ 90% ᱵᱚᱞᱛᱮ ᱫᱚ ᱟᱢ ᱫᱚ ᱛᱤᱱᱟᱹᱜ ᱜᱟᱱᱮᱢ ᱵᱩᱡᱷᱟᱹᱣ ᱦᱚᱪᱚᱭᱮᱫᱟ? ᱟᱥᱚᱞᱮ ᱛᱷᱚᱲᱟ ᱠᱞᱤᱭᱟᱨ ᱢᱮᱥᱮ ᱡᱮ ᱥᱚᱝᱥᱠᱨᱤᱛᱤ ᱟᱣᱛᱟ ᱨᱮ ᱟᱢ ᱪᱮᱫ ᱠᱚᱢ ᱫᱚᱦᱚᱭᱮᱫᱟ? ᱡᱚᱛᱚ, ᱟᱵᱚ ᱡᱟ ᱵᱚᱱ ᱠᱟᱹᱢᱤᱭᱮᱫ ᱠᱟᱱ, ᱡᱚᱛᱚ ᱨᱮ ᱩᱱᱤᱭᱟᱜ ᱵᱷᱮᱜᱟᱨ ᱠᱟᱱ ᱛᱟᱭᱟ ᱥᱟᱱᱛᱟᱲ ᱠᱷᱚᱡ᱾ ᱩᱱᱤᱭᱟᱜ ᱡᱚᱢ, ᱡᱚᱛᱚ ᱨᱮ ᱵᱷᱮᱜᱟᱨ ᱠᱟᱱ ᱛᱟᱭᱟ᱾ ᱦᱮᱸ, ᱩᱱᱤᱭᱟᱜ, ᱤᱧ ᱞᱟᱹᱭᱫᱟ, ᱡᱚᱛᱚ ᱨᱮ ᱪᱮᱫ ᱪᱮᱫ ᱠᱚ ᱵᱷᱮᱜᱟᱨ ᱮᱱᱟ? ᱡᱚᱛᱚ ᱨᱮ ᱪᱮᱫ ᱠᱚᱨᱮ ᱵᱷᱮᱜᱟᱨ ᱠᱟᱱ ᱛᱟᱭᱟ? ᱦᱚᱲ ᱥᱟᱱᱛᱟᱞ ᱡᱮᱴᱟ, ᱟᱢ ᱡᱮᱴᱟᱢ ᱢᱮᱱᱮᱫ ᱥᱟᱹᱨᱤ ᱥᱟᱨᱱᱟ ᱨᱮᱱ ᱦᱚᱲ, ᱩᱱᱠᱩ ᱥᱮᱸᱫᱽᱨᱟ ᱠᱚ ᱪᱟᱞᱟᱜᱼᱟ, ᱥᱮᱸᱫᱽᱨᱟ ᱠᱟᱛᱮ ᱡᱤᱞ ᱠᱚ ᱡᱚᱢᱟ, ᱥᱮ ᱫᱟᱠᱟ ᱩᱛᱩ ᱠᱚ ᱡᱚᱢᱟ᱾ ᱛᱚ ᱱᱚᱣᱟ ᱛᱚ ᱩᱱᱤ ᱫᱚ ᱵᱟᱭ ᱵᱟᱹᱜᱤ ᱠᱟᱣᱫᱟ ᱠᱷᱨᱤᱥᱴᱟᱱ ᱫᱚ᱾ ᱤᱧ ᱫᱚ ᱚᱠᱚᱭ ᱠᱷᱨᱤᱥᱴᱟᱱ ᱠᱟᱱ, ᱩᱱᱤ ᱦᱚᱸ ᱥᱮᱸᱫᱽᱨᱟᱭ ᱪᱟᱞᱟᱜ ᱠᱟᱱᱟ᱾ ᱵᱟᱹᱧ ᱢᱮᱱ ᱠᱟᱫᱟ ᱚᱱᱟ ᱫᱚ, ᱚᱱᱟ ᱮᱭᱴᱩᱠᱩ ᱫᱚ ᱵᱟᱹᱧ ᱢᱮᱱ ᱠᱟᱫᱟ᱾ ᱩᱱᱤᱭᱟᱜ ᱟᱭᱢᱟ ᱡᱤᱱᱤᱥ ᱟᱢᱮᱢ ᱢᱮᱱ ᱠᱮᱫᱟ 90% ᱵᱟᱹᱜᱤ ᱠᱟᱫᱟ, 90% ᱢᱚᱫᱽᱫᱷᱮ ᱨᱮ ᱟᱢ ᱪᱮᱫ ᱠᱚᱢ ᱯᱷᱮᱞᱟᱣ ᱫᱟ, ᱚᱱᱟ ᱤᱧ ᱦᱮᱸ, ᱚᱱᱟᱜᱤᱧ ᱞᱟᱹᱭᱟᱢ ᱞᱟᱹᱜᱤᱫ᱾ 90% ᱨᱮ ᱪᱮᱫ? ᱨᱚᱲ ᱨᱮ ᱩᱱᱤᱭᱟᱜ ᱯᱚᱨᱤᱵᱚᱨᱛᱚᱱ ᱦᱩᱭ ᱠᱟᱱᱟ᱾ ᱰᱚᱵᱚᱜ ᱡᱚᱦᱟᱨ ᱨᱮ ᱡᱤᱥᱩ ᱢᱟᱨᱟᱝ ᱮᱢ ᱨᱚᱲ ᱫᱟ, ᱡᱤᱥᱩᱣᱟᱜ ᱮᱢ ᱥᱮᱨᱮᱧ ᱫᱟ᱾ ᱦᱮᱸ, ᱚᱱᱟ ᱢᱤᱫᱴᱮᱡ ᱡᱤᱱᱤᱥ ᱨᱮ ᱯᱟᱨᱛᱷᱚᱠᱠᱚ ᱛᱮᱭᱟᱨ ᱮᱱᱟ ᱟᱵᱚ ᱥᱟᱛᱮ, ᱥᱟᱱᱛᱟᱲ ᱥᱟᱛᱮ᱾ ᱩᱱᱤᱭᱟᱜ ᱵᱟᱯᱞᱟ ᱨᱮᱱᱟᱜ ᱥᱤᱥᱴᱮᱢ ᱨᱮ ᱯᱟᱨᱛᱷᱚᱠᱠᱚ ᱛᱮᱭᱟᱨᱮᱱ ᱛᱟᱭᱟ᱾ ᱟᱵᱚ ᱦᱚᱲ ᱥᱟᱛᱮ ᱵᱟᱯᱞᱟ ᱠᱚᱨᱛᱮ ᱜᱮ ᱩᱱᱤᱭᱟᱜ ᱡᱚᱴᱤᱞᱚᱛᱟ ᱛᱮᱭᱟᱨᱚᱜ ᱠᱟᱱᱟ, ᱵᱟᱭ ᱵᱟᱯᱞᱟ ᱫᱟᱲᱮᱭᱟᱜ ᱠᱟᱱᱟ ᱟᱵᱚ ᱥᱟᱛᱮ᱾ ᱵᱟᱯᱞᱟ ᱠᱚᱨᱛᱮ ᱜᱮᱞᱮ ᱫᱷᱚᱨᱢᱤᱭᱚ ᱪᱮᱞᱮᱧᱡᱽ ᱦᱤᱡᱩᱜ ᱠᱟᱱᱟ, ᱦᱚᱭ ᱤᱥᱟᱹᱭᱚᱜ ᱞᱟᱜᱟᱣ ᱟᱢᱟ, ᱱᱟ ᱦᱚᱭ ᱥᱟᱹᱨᱤ ᱫᱷᱚᱨᱚᱢ ᱨᱮ ᱦᱤᱡᱩᱜ ᱞᱟᱜᱟᱣ ᱟᱢᱟ᱾ ᱟᱵᱚ ᱵᱷᱤᱛᱨᱤ ᱨᱮ ᱩᱛᱥᱚᱵ ᱨᱮ ᱯᱟᱨᱛᱷᱚᱠᱠᱚ ᱛᱮᱭᱟᱨᱮᱱ ᱛᱟᱭᱟ ᱩᱱᱤᱭᱟᱜ᱾ ᱩᱛᱥᱚᱵ ᱵᱟᱹᱱᱩᱜ ᱛᱟᱭᱟ᱾ ᱥᱟᱱᱛᱟᱲᱟᱜ ᱡᱮᱴᱟ ᱩᱛᱥᱚᱵ ᱟᱵᱚᱣᱟᱜ ᱯᱚᱨᱤᱪᱚᱭ ᱨᱟᱠᱟᱵᱟ, ᱩᱱᱤ ᱵᱟᱦᱟ ᱥᱚᱦᱨᱟᱭ ᱵᱟᱹᱜᱤᱭᱟᱫᱟ, ᱩᱱᱤ ᱤᱥᱴᱟᱨ ᱥᱟᱱᱰᱮ ᱠᱟᱱᱟᱭ, ᱵᱚᱲᱚ ᱫᱤᱱᱚᱜ ᱠᱟᱱᱟᱭ᱾ ᱛᱚᱯᱟ ᱨᱮᱱᱟᱜ ᱟᱢ ᱡᱟᱱᱟᱢ ᱥᱚᱢᱚᱭ ᱨᱮ ᱩᱱᱤᱭᱟᱜ ᱨᱤᱛᱤ ᱵᱚᱫᱚᱞᱮᱱ ᱛᱟᱭᱟ᱾ ᱡᱟᱱᱟᱢ ᱥᱚᱢᱚᱭ ᱟᱵᱚ ᱡᱮᱜᱩᱞᱳ ᱨᱤᱛᱤ ᱵᱚᱱ ᱠᱚᱨᱟᱣ, ᱚᱱᱟ ᱨᱤᱛᱤ ᱨᱮ ᱩᱱᱤᱭᱟᱜ ᱯᱟᱹᱛᱭᱟᱹᱣ ᱵᱟᱹᱱᱩᱜ ᱛᱟᱭᱟ᱾ ᱩᱱᱤ ᱠᱷᱨᱤᱥᱴᱟᱱ ᱨᱤᱛᱤ ᱛᱮ ᱩᱱᱤ ᱟᱡᱨᱮᱱ ᱜᱤᱫᱽᱨᱟᱹᱣᱟᱜ ᱡᱟᱱᱟᱢ ᱨᱮᱱᱟᱜ ᱠᱟᱹᱢᱤ ᱠᱚᱨᱟᱣ ᱮᱫᱟ᱾ ᱜᱚᱡᱚᱜ ᱨᱮᱱᱟᱜ ᱠᱟᱹᱢᱤ ᱨᱮᱢ ᱧᱮᱞ ᱢᱮ, ᱟᱵᱚ ᱜᱚᱡᱚᱜ ᱨᱮ ᱟᱵᱚᱣᱟᱜ ᱱᱤᱭᱚᱢ ᱠᱟᱹᱱᱩᱱ ᱢᱮᱱᱟᱜ ᱛᱟᱵᱚᱱᱟ᱾ ᱜᱚᱡᱚᱜ ᱨᱮ ᱩᱱᱤᱭᱟᱜ ᱯᱟᱨᱛᱷᱚᱠᱠᱚ ᱛᱮᱭᱟᱨᱮᱱ ᱛᱟᱭᱟ᱾ ᱛᱚᱯᱟᱜ ᱟᱵᱚᱱ ᱢᱤᱫ ᱨᱚᱠᱚᱢ ᱟᱵᱚᱣᱟᱜ ᱱᱤᱭᱚᱢ ᱛᱮ ᱢᱮᱱᱟᱜᱼᱟ, ᱩᱱᱤᱭᱟᱜ ᱱᱤᱭᱚᱢ ᱨᱮ ᱡᱩᱫᱟᱹ ᱛᱟᱦᱮᱱ ᱛᱟᱭᱟ᱾ ᱟᱨ ᱡᱚᱛᱚ ᱠᱷᱚᱱ ᱞᱟᱹᱴᱩ ᱵᱤᱥᱚᱭ ᱠᱟᱱᱟ ᱩᱱᱤᱭᱟᱜ ᱪᱮᱛᱚᱱᱟᱜᱚᱛᱚ ᱯᱟᱨᱛᱷᱚᱠᱠᱚ ᱛᱮᱭᱟᱨ ᱠᱟᱱ ᱛᱟᱭᱟ᱾ ᱤᱧ ᱪᱤᱱᱛᱟᱹᱭᱮᱫᱟ, ᱞᱟᱹᱭ ᱪᱟᱵᱟ ᱦᱚᱪᱚᱧ ᱞᱮᱢ᱾ ᱯᱟᱨᱛᱷᱚᱠᱠᱚ ᱞᱟᱹᱭ ᱪᱟᱵᱟ ᱦᱚᱪᱚᱧ ᱞᱮᱢ, ᱯᱟᱨᱛᱷᱚᱠᱠᱚᱧ ᱞᱟᱹᱭ ᱪᱟᱵᱟ ᱠᱟᱜ ᱞᱮᱜᱮ᱾ ᱤᱛᱤᱦᱟᱥ ᱪᱚᱨᱪᱟ ᱨᱮ ᱩᱱᱤᱭᱟᱜ ᱯᱟᱨᱛᱷᱚᱠᱠᱚ ᱛᱮᱭᱟᱨ ᱮᱱ ᱛᱟᱭᱟ᱾ ᱩᱱᱤ ᱱᱤᱛᱚᱜ ᱯᱟᱹᱛᱭᱟᱹᱜᱼᱟ ᱡᱮ ᱟᱡ ᱫᱚ ᱟᱫᱚᱢ ᱦᱟᱣᱟ ᱨᱮᱱ ᱚᱝᱥᱤᱫᱟᱨ ᱠᱟᱱᱟᱭ᱾ ᱟᱵᱚ ᱵᱚᱱ ᱯᱟᱹᱛᱭᱟᱹᱜᱼᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱠᱟᱱᱟᱭ᱾ ᱦᱮᱸ, ᱛᱚ ᱩᱱᱤ ᱟᱭᱟᱜ ᱪᱮᱛᱚᱱᱟᱜᱚᱛᱚ ᱵᱷᱟᱵᱮ ᱩᱱᱤ ᱪᱤᱱᱛᱟᱹᱜᱼᱟ ᱟᱡ ᱫᱚᱭ ᱠᱷᱨᱤᱥᱴᱟᱱ ᱠᱟᱱᱟᱭ᱾ ᱟᱨ ᱟᱵᱚ ᱵᱚᱱ ᱪᱤᱱᱛᱟᱹᱜᱼᱟ ᱟᱵᱚ ᱫᱚᱵᱚᱱ ᱥᱟᱱᱛᱟᱞ ᱠᱟᱱᱟ᱾ ᱥᱟᱱᱛᱟᱞ ᱩᱱᱤ ᱤᱱ ᱡᱚᱠᱷᱚᱡ ᱜᱮ ᱥᱩᱵᱤᱫᱷᱟ ᱡᱚᱠᱷᱚᱱᱮ ᱧᱟᱢᱟ ᱛᱚᱠᱷᱚᱱ ᱜᱮ ᱠᱷᱟᱹᱞᱤ ᱥᱟᱱᱛᱟᱞᱚᱜᱼᱟ᱾ ᱟᱵᱚ ᱥᱟᱛᱮ ᱩᱱᱤᱭᱟᱜ ᱴᱳᱴᱟᱞᱤ, ᱚᱠᱚᱭ ᱤᱥᱟᱹᱭ ᱠᱟᱱ ᱦᱚᱲ, ᱴᱳᱴᱟᱞᱤ ᱰᱤᱯᱷᱟᱨᱮᱱᱴ᱾ ᱩᱱᱤ ᱥᱟᱛᱮ ᱫᱚ ᱟᱵᱚᱣᱟᱜ ᱯᱮᱲᱟ ᱥᱟᱹᱜᱟᱹᱭ ᱵᱟᱝ ᱦᱩᱭᱩᱜ ᱠᱟᱱᱟ᱾ ᱯᱮᱲᱟ ᱥᱟᱹᱜᱟᱹᱭ ᱡᱩᱫᱤ ᱟᱢᱟᱜ ᱵᱟᱝ ᱛᱮᱭᱟᱨᱚᱜ ᱠᱷᱟᱡ, ᱛᱟᱦᱞᱮ ᱟᱢᱟᱜ, ᱢᱟᱱᱮ, ᱥᱟᱹᱜᱟᱹᱭ ᱫᱚ ᱟᱨ ᱪᱮᱫ ᱛᱟᱦᱮᱸᱭᱮᱱᱟ? ᱛᱮᱦᱮᱧ ᱪᱤᱱᱛᱟᱹᱭ ᱢᱮ, ᱟᱪᱪᱷᱟ, ᱟᱨ ᱠᱚᱭᱮᱠᱴᱤ ᱯᱷᱮᱥᱵᱩᱠ ᱨᱮ ᱜᱷᱚᱴᱚᱱᱟᱢ ᱧᱮᱞ ᱠᱮᱫᱟ᱾ ᱛᱮᱦᱮᱧ ᱟᱵᱚᱨᱮᱱ ᱤᱥᱟᱹᱭ ᱠᱟᱱ ᱠᱚ ᱚᱠᱚᱭ ᱠᱚ ᱵᱚᱭᱦᱟ, ᱩᱱᱠᱩᱢ ᱧᱮᱞ ᱠᱚᱣᱟ ᱡᱮ ᱤᱥᱟᱹᱭ ᱠᱟᱱᱟ ᱟᱨ ᱢᱤᱫᱴᱮᱡ ᱮᱴᱟᱜ ᱡᱟᱹᱛ ᱥᱟᱛᱮ ᱵᱟᱯᱞᱟᱜ ᱠᱟᱱᱟᱭ᱾ ᱠᱚᱨᱢᱚᱠᱟᱨ ᱥᱟᱛᱮ ᱵᱟᱯᱞᱟᱜ ᱠᱟᱱᱟ, ᱛᱟᱨᱯᱚᱨᱮ ᱪᱮᱫ ᱨᱚᱡᱟᱨᱤᱭᱳ ᱥᱟᱛᱮ ᱵᱟᱯᱞᱟᱜ ᱠᱟᱱᱟ᱾ ᱛᱟᱦᱞᱮ ᱩᱱᱤ ᱠᱚᱨᱢᱚᱠᱟᱨ ᱥᱟᱛᱮ ᱵᱟᱯᱞᱟᱭᱮᱱ, ᱨᱚᱡᱟᱨᱤᱭᱳ ᱥᱟᱛᱮ ᱵᱟᱯᱞᱟᱭᱮᱱ, ᱩᱱᱤ ᱨᱮᱱ ᱜᱤᱫᱽᱨᱟᱹ ᱚᱠᱟᱴᱟᱜ ᱪᱤᱞᱤ ᱦᱩᱭᱩᱜᱼᱟ? ᱟᱞᱴᱤᱢᱮᱴᱞᱤ ᱤᱥᱟᱹᱭ ᱠᱟᱱ ᱦᱚᱲ ᱟᱞᱟᱫᱟ ᱢᱤᱫᱴᱮᱡ ᱚᱵᱚᱥᱛᱷᱟᱱ ᱨᱮ ᱪᱟᱞᱟᱣ ᱠᱟᱱᱟ᱾ ᱩᱱᱤ ᱫᱚ ᱟᱞᱟᱫᱟ ᱢᱤᱫᱴᱮᱡ ᱚᱵᱚᱥᱛᱷᱟᱱ ᱠᱟᱱ ᱛᱟᱭᱟ᱾ ᱥᱟᱱᱛᱟᱞ ᱫᱚ ᱵᱟᱝ ᱠᱟᱱᱟ ᱩᱱᱤ ᱫᱚ᱾ ᱟᱪᱪᱷᱟ, ᱟᱞᱟᱫᱟ ᱢᱤᱫᱴᱮᱡ ᱚᱵᱚᱥᱛᱷᱟᱱ ᱨᱮ ᱪᱟᱞᱟᱣ ᱠᱟᱱᱟ᱾ ᱟᱢ ᱱᱚᱰᱮ, ᱟᱢ ᱡᱮᱴᱟ ᱵᱤᱥᱛᱟᱨᱮᱢ ᱟᱞᱳᱪᱚᱱᱟ ᱠᱮᱫ, ᱛᱟᱨ ᱢᱚᱫᱽᱫᱷᱮ ᱢᱮইᱱ ᱴᱚᱯᱤᱠ ᱦᱩᱭᱩᱜ ᱠᱟᱱᱟ ᱫᱷᱚᱨᱢᱚ, ᱪᱮᱛᱚᱱᱟ, ᱟᱨ ᱪᱮᱫ ᱮᱢ ᱢᱮᱱ ᱠᱮᱫᱟ? ᱩᱛᱥᱚᱵ᱾ ᱫᱷᱚᱨᱢᱚ, ᱪᱮᱛᱚᱱᱟ ᱟᱨ ᱩᱛᱥᱚᱵ᱾ ᱱᱚᱣᱟ ᱵᱟᱝ, ᱵᱟᱝ, ᱠᱷᱟᱹᱞᱤ ᱫᱷᱚᱨᱢᱚ ᱢᱮᱱ ᱵᱤᱥᱚᱭ ᱫᱚ ᱠᱤᱱᱛᱩ ᱱᱚᱣᱟ ᱯᱮᱭᱟ ᱠᱟᱱ ᱛᱟᱢᱟ᱾ ᱟᱢ ᱟᱹᱰᱤ ᱢᱟᱨᱟᱝ ᱮᱢ ᱟᱞᱳᱪᱚᱱᱟ ᱠᱮᱫᱟ, ᱠᱤᱱᱛᱩ ᱢᱮᱱ ᱵᱤᱥᱚᱭ ᱫᱚ ᱱᱚᱣᱟ ᱠᱟᱱᱟ᱾ ᱵᱟᱝ, ᱢᱮᱱ ᱵᱤᱥᱚᱭ ᱤᱱᱟᱹ ᱴᱩᱠᱩ ᱫᱚ ᱵᱟᱝ ᱠᱟᱱᱟ᱾ ᱤᱧ ᱞᱟᱹᱭᱟᱢ ᱠᱟᱱᱟ, ᱡᱟᱱᱟᱢ, ᱵᱟᱯᱞᱟ, ᱜᱚᱡᱚᱜ, ᱵᱟᱝ, ᱡᱟᱱᱟᱢ, ᱵᱟᱯᱞᱟ, ᱱᱚᱣᱟ ᱢᱟ, ᱚᱱᱟ ᱢᱟ ᱫᱷᱚᱨᱢᱚ ᱢᱚᱫᱽᱫᱷᱮ ᱨᱮᱜᱮᱢ ᱟᱹᱜᱩ ᱠᱮᱫ᱾ ᱵᱟᱝ, ᱵᱟᱝ, ᱵᱟᱝ᱾ ᱡᱟᱱᱟᱢ, ᱚᱱᱟ ᱵᱤᱥᱚᱭ ᱛᱷᱚᱲᱟ ᱥᱚᱨᱴ ᱛᱟᱞᱟᱝ, ᱥᱚᱨᱴ ᱢᱮ, ᱡᱮ ᱟᱥᱚᱞᱮ ᱚᱱᱟ ᱫᱚ ᱚᱠᱟᱴᱟᱜ ᱟᱣᱛᱟ ᱨᱮ ᱯᱟᱲᱟᱜ ᱠᱟᱱᱟ? ᱡᱚᱛᱚ ᱨᱮᱜᱮ ᱯᱟᱲᱟᱜ ᱠᱟᱱᱟ ᱚᱱᱟ ᱠᱚᱫᱚ᱾ ᱫᱷᱚᱨᱢᱚ ᱟᱢᱟᱜ ᱡᱟᱱᱟᱢ ᱨᱮᱱᱟᱜ ᱢᱤᱫᱴᱮᱡ ᱨᱤᱛᱤ ᱱᱤᱛᱤ, ᱚᱱᱟ ᱫᱚ ᱚᱸᱰᱮ ᱩᱛᱥᱚᱵ ᱨᱮᱱᱟᱜ ᱵᱤᱥᱚᱭ ᱦᱚᱸ ᱚᱝᱥᱚ ᱦᱚᱸ ᱢᱮᱱᱟᱜᱼᱟ, ᱫᱷᱚᱨᱢᱚ ᱨᱮᱱᱟᱜ ᱚᱝᱥᱚ ᱦᱚᱸ ᱢᱮᱱᱟᱜ ᱛᱟᱢᱟ᱾ ᱟᱢᱟᱜ ᱵᱟᱯᱞᱟ ᱨᱮ ᱡᱚᱠᱷᱚᱱᱮᱢ ᱪᱟᱞᱟᱜᱼᱟ, ᱵᱟᱯᱞᱟ ᱥᱚᱝᱥᱠᱨᱤᱛᱤ, ᱚᱱᱟ ᱩᱛᱥᱚᱵ ᱨᱮᱱᱟᱜ ᱚᱝᱥᱚ ᱨᱮ ᱢᱮᱱᱟᱜ ᱛᱟᱢᱟ, ᱩᱛᱥᱚᱵ ᱢᱟᱱᱮ ᱥᱚᱝᱥᱠᱨᱤᱛᱤ ᱨᱮᱱᱟᱜ ᱚᱝᱥᱚ ᱨᱮ ᱢᱮᱱᱟᱜ ᱛᱟᱢᱟ, ᱫᱷᱚᱨᱢᱚ ᱨᱮ ᱢᱮᱱᱟᱜ ᱛᱟᱢᱟ᱾ ᱜᱚᱡᱚᱜ ᱨᱮᱱᱟᱜ ᱡᱟᱭᱜᱟ ᱨᱮ ᱥᱚᱝᱥᱠᱨᱤᱛᱤ ᱨᱮ ᱢᱮᱱᱟᱜ ᱛᱟᱢᱟ, ᱫᱷᱚᱨᱢᱚ ᱨᱮᱦᱚᱸ ᱢᱮᱱᱟᱜ ᱛᱟᱢᱟ᱾ ᱩᱛᱥᱚᱵ ᱡᱚᱠᱷᱚᱱᱮᱢ ᱪᱟᱞᱟᱜᱼᱟ, ᱩᱛᱥᱚᱵ ᱟᱢᱟᱜ ᱥᱚᱝᱥᱠᱨᱤᱛᱤ ᱨᱮᱦᱚᱸ ᱢᱮᱱᱟᱜᱼᱟ, ᱥᱟᱝᱥᱠᱨᱤᱛᱤᱠ ᱚᱝᱥᱚ ᱢᱮᱱᱟᱜᱼᱟ, ᱤᱭᱟᱹ ᱨᱮᱦᱚᱸ ᱢᱮᱱᱟᱜ ᱛᱟᱢᱟ, ᱫᱷᱚᱨᱢᱚ ᱨᱮᱱᱟᱜ ᱚᱝᱥᱚ ᱨᱮᱦᱚᱸ ᱢᱮᱱᱟᱜ ᱛᱟᱢᱟ᱾ ᱡᱚᱛᱚ ᱡᱟᱭᱜᱟ ᱨᱮᱜᱮ ᱩᱱᱤ ᱰᱤᱯᱷᱟᱨᱮᱱᱥ ᱮ ᱠᱟᱱᱟ᱾ ᱦᱟᱯᱳᱭ᱾ ᱱᱚᱰᱮ ᱟᱢ ᱡᱮᱢ ᱢᱮᱱᱮᱫ ᱠᱟᱱ ᱥᱚᱝᱥᱠᱨᱤᱛᱤ ᱨᱮᱦᱚᱸ ᱢᱮᱱᱟᱜᱼᱟ, ᱫᱷᱚᱨᱢᱚ ᱨᱮᱦᱚᱸ ᱢᱮᱱᱟᱜᱼᱟ, ᱥᱚᱝᱥᱠᱨᱤᱛᱤ ᱨᱮᱦᱚᱸ ᱢᱮᱱᱟᱜᱼᱟ, ᱩᱛᱥᱚᱵ ᱨᱮᱦᱚᱸ ᱢᱮᱱᱟᱜᱼᱟ᱾ ᱴᱷᱤᱠ ᱜᱮᱭᱟ, ᱠᱤᱱᱛᱩ ᱱᱚᱰᱮ ᱛᱷᱚᱲᱟ ᱵᱷᱟᱝᱜᱟᱣ ᱢᱮᱥᱮ, ᱥᱚᱝᱥᱠᱨᱤᱛᱤ ᱨᱮᱭᱟᱜ ᱥᱚᱝᱜᱟ ᱵᱚᱞᱛᱮ ᱫᱚ ᱟᱢ ᱪᱮᱫ ᱮᱢ ᱵᱩᱡᱷᱟᱹᱣ ᱦᱚᱪᱚᱭᱮᱫᱟ? ᱟᱪᱪᱷᱟ, ᱟᱨ ᱢᱤᱫ ᱫᱷᱟᱣ ᱠᱞᱤᱭᱟᱨ ᱢᱮ᱾ ᱟᱪᱪᱷᱟ, ᱥᱚᱝᱥᱠᱨᱤᱛᱤ ᱨᱮᱱᱟᱜ ᱥᱚᱝᱜᱟ ᱡᱮᱴᱟ ᱦᱩᱭᱩᱜ ᱠᱟᱱᱟ, ᱥᱚᱝᱥᱠᱨᱤᱛᱤ ᱨᱮᱱᱟᱜ ᱥᱚᱝᱜᱟ ᱫᱚ ᱦᱩᱭᱩᱜ ᱠᱟᱱᱟ ᱟᱢᱟᱜ ᱡᱟᱵᱚᱛᱤᱭᱚ ᱟᱢᱮᱢ ᱠᱟᱹᱢᱤᱭᱮᱫ ᱠᱟᱱ, ᱤᱱᱟᱹ ᱵᱷᱤᱛᱨᱤ ᱨᱮ ᱟᱢᱟᱜ ᱟᱥᱟᱠ ᱯᱳᱥᱟᱠ, ᱟᱢᱟᱜ ᱯᱟᱹᱛᱭᱟᱹᱣ, ᱟᱢᱟᱜ ᱫᱨᱤᱥᱴᱤᱵᱷᱚᱝᱜᱤ, ᱟᱢᱟᱜ ᱪᱮᱛᱚᱱᱟ, ᱱᱤᱭᱟᱹ ᱡᱚᱛᱚ ᱠᱚᱜᱮ ᱦᱩᱭᱩᱜ ᱠᱟᱱᱟ ᱟᱢᱟᱜ ᱫᱷᱚᱨᱢᱚ, ᱥᱚᱝᱥᱠᱨᱤᱛᱤ ᱨᱮᱱᱟᱜ ᱚᱝᱥᱚ ᱠᱟᱱᱟ᱾ ᱟᱭᱢᱟ ᱵᱤᱥᱟᱞ, ᱢᱟᱱᱮ ᱥᱚᱝᱥᱠᱨᱤᱛᱤ ᱨᱮᱱᱟᱜ ᱮᱨᱤᱭᱟ ᱫᱚ ᱟᱨᱚ ᱞᱟᱹᱴᱩ ᱜᱮᱭᱟ, ᱥᱚᱝᱥᱠᱨᱤᱛᱤ ᱨᱮᱱᱟᱜ ᱮᱨᱤᱭᱟ ᱫᱚ᱾ ᱦᱮᱸ᱾ ᱟᱨᱦᱚᱸ ᱞᱟᱹᱴᱩ ᱜᱮᱭᱟ ᱥᱚᱝᱥᱠᱨᱤᱛᱤ ᱨᱮᱭᱟᱜ ᱮᱨᱤᱭᱟ᱾ ᱛᱚ ᱥᱚᱝᱥᱠᱨᱤᱛᱤ ᱨᱮᱭᱟᱜ ᱮᱨᱤᱭᱟ ᱞᱟᱹᱴᱩ ᱜᱮᱭᱟ, ᱛᱟᱨ ᱢᱚᱫᱽᱫᱷᱮ ᱠᱷᱟᱹᱞᱤ ᱱᱚᱰᱮ ᱡᱮᱴᱟ ᱥᱚᱝᱥᱠᱨᱤᱛᱤ ᱢᱚᱫᱽᱫᱷᱮ ᱨᱮ ᱢᱤᱫᱴᱮᱡ ᱡᱤᱱᱤᱥ, ᱠᱚᱭᱮᱠᱴᱤ ᱡᱤᱱᱤᱥ, ᱡᱮᱢᱚᱱ ᱩᱛᱥᱚᱵ ᱮᱢ ᱢᱮᱱ ᱠᱮᱫᱟ, ᱩᱛᱥᱚᱵ ᱯᱚᱨᱤᱵᱚᱨᱛᱚᱱ ᱠᱟᱱᱟ, ᱫᱷᱚᱨᱢᱚ ᱯᱚᱨᱤᱵᱚᱨᱛᱚᱱ ᱠᱟᱱᱟ, ᱟᱨ ᱩᱱᱠᱩ ᱛᱷᱚᱲᱟ, ᱢᱟᱱᱮ ᱡᱮᱴᱟ ᱪᱮᱛᱚᱱᱟ ᱯᱚᱨᱤᱵᱚᱨᱛᱚᱱ ᱠᱟᱱ ᱛᱟᱠᱚᱣᱟ᱾ ᱩᱱᱤ ᱤᱛᱤᱦᱟᱥ ᱵᱤᱥᱚᱭ ᱛᱮ ᱛᱮᱢᱚᱱ ᱚᱱᱮ ᱦᱚᱲᱟᱜ ᱤᱛᱤᱦᱟᱥ, ᱥᱟᱱᱛᱟᱲᱟᱜ ᱤᱛᱤᱦᱟᱥ ᱚᱱᱟ ᱵᱟᱭ ᱯᱷᱚᱞᱳᱭᱮᱫᱟ᱾ ᱛᱟᱦᱞᱮ ᱪᱮᱫ ᱛᱟᱦᱮᱱᱟ? ᱴᱷᱤᱠ ᱜᱮᱭᱟ, ᱩᱱᱤ ᱴᱷᱮᱱ ᱪᱮᱫ ᱛᱟᱦᱮᱱᱟ? ᱴᱷᱤᱠ ᱜᱮᱭᱟ, ᱠᱤᱱᱛᱩ ᱪᱮᱫ ᱛᱟᱦᱮᱱᱟ? ᱦᱮᱸ, ᱱᱚᱣᱟ ᱡᱩᱫᱤᱢ ᱯᱨᱚᱥᱱᱚ ᱞᱮᱠᱷᱟᱡ, ᱛᱟᱦᱞᱮ ᱤᱧ ᱢᱮᱱᱟ ᱪᱮᱫ ᱛᱟᱦᱮᱱᱟ ᱢᱚᱫᱽᱫᱷᱮ ᱨᱮ, ᱟᱢ ᱢᱚᱫᱽᱫᱷᱮ ᱨᱮ ᱪᱮᱫ ᱢᱮᱱᱟᱜᱼᱟ? ᱤᱧ ᱛᱷᱚᱲᱟ ᱵᱷᱟᱜᱟᱣ ᱢᱮ᱾ ᱟᱢ ᱢᱚᱫᱽᱫᱷᱮ ᱨᱮ ᱢᱮᱱᱟᱜᱼᱟ, ᱤᱧ ᱢᱮᱱ ᱡᱮ ᱟᱢᱮᱢ ᱯᱟᱞᱚᱱ ᱫᱟ, ᱫᱷᱚᱨᱢᱚᱢ ᱯᱟᱞᱚᱱ ᱫᱟ, ᱴᱷᱤᱠ ᱜᱮᱭᱟ᱾ ᱥᱟᱹᱨᱤ ᱫᱷᱚᱨᱢᱚᱢ ᱯᱟᱞᱚᱱ ᱫᱟ᱾ ᱦᱮᱸ᱾ ᱥᱟᱹᱨᱤ ᱫᱷᱚᱨᱢᱚ ᱨᱮᱭᱟᱜ ᱡᱮᱜᱩᱞᱟ ᱡᱟᱱᱟᱢ ᱠᱷᱚᱡ ᱜᱚᱡ ᱫᱷᱟᱹᱵᱤᱡ ᱛᱮ ᱡᱮ ᱠᱟᱨᱡᱚᱠᱨᱚᱢ ᱢᱮᱱᱟᱜᱼᱟ, ᱡᱚᱛᱚ ᱠᱤᱪᱷᱩᱢ ᱯᱟᱞᱚᱱ ᱫᱟ᱾ ᱛᱟᱨᱯᱚᱨᱮ ᱟᱢᱟᱜ ᱵᱷᱟᱥᱟ ᱢᱮᱱᱟᱜ ᱛᱟᱢᱟ᱾ ᱟᱢ ᱤᱛᱤᱦᱟᱥᱮᱢ ᱫᱚᱦᱚᱭᱮᱫᱟ, ᱠᱤᱱᱛᱩ ᱮᱢᱚᱱ ᱢᱤᱫᱴᱮᱡ ᱤᱛᱤᱦᱟᱥᱮᱢ ᱫᱚᱦᱚᱭᱮᱫᱟ ᱡᱮᱴᱟ ᱨᱮᱭᱟᱜ ᱠᱳᱱᱳ ᱥᱚᱛᱭᱚᱛᱟ ᱢᱮᱱᱟᱜᱼᱟ ᱥᱮ ᱵᱟᱝ, ᱟᱫᱚ ᱠᱳᱱᱳ ᱫᱤᱱ ᱥᱚᱛᱭᱚᱛᱟ ᱱᱤᱭᱮ ᱫᱚ ᱵᱤᱛᱚᱨᱠᱚ ᱫᱚ ᱵᱟᱝ ᱠᱟᱱᱟ ᱛᱚ᱾ ᱡᱟᱦᱟᱸᱴᱟᱜ, ᱡᱟᱦᱟᱸ ᱞᱮᱠᱟᱱᱟᱜ ᱠᱟᱱ ᱜᱮ᱾ ᱚᱱᱟ ᱤᱧ ᱪᱚᱨᱪᱟᱭᱮᱫᱟ᱾ ᱚᱱᱟ ᱢᱟ ᱢᱤᱫ ᱜᱷᱟᱹᱲᱤᱡ ᱞᱟᱦᱟᱧ ᱢᱮᱱ ᱠᱮᱫ ᱤᱧ᱾ ᱚᱱᱟ ᱢᱟ ᱢᱤᱫ ᱜᱷᱟᱹᱲᱤᱡ ᱞᱟᱦᱟᱧ ᱢᱮᱱ ᱠᱮᱫ ᱡᱮ ᱤᱛᱤᱦᱟᱥ ᱨᱮᱭᱟᱜ ᱥᱚᱛᱭᱚᱛᱟ ᱡᱚᱠᱷᱚᱱ ᱜᱮ ᱢᱤᱫ ᱦᱚᱲ ᱵᱟᱭ ᱧᱟᱢᱟ, ᱛᱚᱠᱷᱚᱱ ᱜᱮ ᱩᱱᱤ ᱚᱱᱟ ᱤᱛᱤᱦᱟᱥᱮ ᱵᱟᱹᱜᱤᱭᱟ᱾ ᱛᱟᱦᱞᱮ ᱤᱧ ᱪᱚᱨᱪᱟᱭᱮᱫᱟ ᱛᱚ, ᱦᱮᱸ, ᱤᱧ ᱴᱷᱮᱡ ᱥᱚᱛᱛᱚ ᱠᱟᱨᱚᱱ ᱛᱮᱜᱮᱧ ᱪᱚᱨᱪᱟᱭᱮᱫᱟ᱾ ᱦᱮᱸ, ᱥᱚᱛᱛᱚ ᱢᱤᱛᱛᱷᱟ ᱨᱮᱱᱟᱜ ᱵᱤᱛᱚᱨᱠᱚ ᱫᱚ ᱵᱟᱞᱟᱝ ᱪᱟᱞᱟᱜ ᱠᱟᱱᱟ᱾ ᱡᱟᱦᱟᱸ ᱞᱮᱠᱟᱱᱟᱜ ᱠᱟᱱ ᱜᱮ ᱤᱧ ᱤᱛᱤᱦᱟᱥ ᱤᱧ ᱪᱚᱨᱪᱟᱭᱮᱫᱟ ᱛᱚ᱾ ᱛᱮᱦᱮᱧ ᱟᱢ ᱡᱩᱫᱤ ᱟᱪᱪᱷᱟ, ᱤᱛᱤᱦᱟᱥ ᱮᱢ ᱪᱚᱨᱪᱟᱭᱮᱫᱟ ᱱᱤᱛᱚᱜ, ᱚᱱᱮᱢ ᱢᱮᱱ ᱠᱮᱫ ᱤᱛᱤᱦᱟᱥ ᱮᱢ ᱪᱚᱨᱪᱟᱭᱮᱫᱟ, ᱟᱢ ᱱᱤᱛᱚᱜ ᱮᱢᱚᱱ ᱦᱚᱸ ᱦᱚᱭᱛᱮ ᱯᱟᱨᱮ ᱡᱮ ᱟᱢ ᱢᱤᱫᱴᱮᱡ ᱢᱤᱛᱷᱭᱟ ᱤᱛᱤᱦᱟᱥ ᱮᱢ ᱪᱚᱨᱪᱟᱭᱮᱫᱟ᱾ ᱢᱤᱛᱷᱭᱟ ᱤᱛᱤᱦᱟᱥ ᱪᱤᱠᱟᱛᱮᱢ ᱢᱮᱱ ᱫᱟᱲᱮᱭᱟᱜᱼᱟ? ᱢᱤᱛᱷᱭᱟ ᱫᱚ ᱵᱟᱝ ᱠᱟᱱᱟ ᱛᱚ᱾ ᱢᱤᱛᱷᱭᱟ ᱤᱛᱤᱦᱟᱥ ᱟᱢ, ᱢᱟᱱᱮ, ᱤᱧ ᱡᱩᱫᱤ ᱢᱤᱛᱷᱭᱟ ᱤᱛᱤᱦᱟᱥ ᱵᱟᱹᱧ ᱢᱮᱱ ᱫᱟᱲᱮᱭᱟᱜ ᱠᱷᱟᱡ, ᱟᱢ ᱫᱚ ᱫᱷᱚᱨ ᱥᱚᱛᱭᱚ ᱤᱛᱤᱦᱟᱥ ᱵᱟᱢ ᱢᱮᱱ ᱫᱟᱲᱮᱭᱟᱜᱼᱟ, ᱠᱟᱨᱚᱱ ᱱᱚᱣᱟ ᱨᱮᱭᱟᱜ ᱠᱳᱱᱳ ᱫᱟᱞᱟᱞᱤᱠ ᱯᱨᱚᱢᱟᱱ ᱵᱟᱹᱱᱩᱜᱼᱟ᱾ ᱮᱴᱟ ᱦᱮᱸ ᱛᱮ ᱚᱱᱟᱭ, ᱱᱟ ᱛᱮ ᱚᱱᱟᱭ᱾ ᱜᱷᱩᱨᱮ ᱫᱟᱞᱟᱞᱤᱠ ᱯᱨᱚᱢᱟᱱ ᱨᱮᱜᱮᱢ ᱦᱮᱡ ᱮᱱᱟ᱾ ᱞᱟᱦᱟ ᱨᱮᱜᱮᱧ ᱞᱟᱹᱭᱟᱫ ᱢᱮᱭᱟ᱾ ᱚᱵᱚᱥᱥᱳᱭ ᱫᱟᱞᱟᱞᱤᱠ ᱯᱨᱚᱢᱟᱱ᱾ ᱟᱢ ᱡᱮᱦᱮᱛᱩ ᱱᱤᱛᱚᱜ ᱢᱤᱫᱴᱮᱡ, ᱟᱢ ᱱᱚᱰᱮ ᱡᱟᱹᱛᱤ ᱨᱮᱭᱟᱜ ᱫᱟᱞᱟᱞᱤᱠ ᱯᱨᱚᱢᱟᱱᱮᱢ ᱢᱮᱱᱫᱟ, ᱡᱟᱹᱛᱤ ᱨᱮᱭᱟᱜ ᱢᱤᱫᱴᱮᱡ ᱤᱛᱤᱦᱟᱥ ᱡᱮᱴᱟᱢ ᱢᱮᱱᱮᱫ ᱠᱟᱱ, ᱡᱟᱹᱛᱤ ᱨᱮᱭᱟᱜ ᱥᱚᱝᱜᱟ ᱡᱮᱴᱟᱢ ᱢᱮᱱᱮᱫ ᱠᱟᱱ, ᱱᱚᱰᱮ ᱟᱢ ᱫᱟᱞᱟᱞᱤᱠ ᱥᱚᱝᱜᱟᱢ ᱩᱫᱩᱜ ᱟᱹᱧ ᱠᱟᱱᱟ᱾ ᱫᱟᱞᱟᱞᱤᱠ ᱥᱚᱝᱜᱟ ᱫᱚ, ᱪᱮᱫᱟᱜ ᱱᱚᱰᱮ ᱟᱢ ᱫᱟᱞᱟᱞᱤᱠ ᱥᱚᱝᱜᱟ ᱫᱚ ᱵᱟᱝ ᱠᱟᱱᱟ ᱛᱚ᱾ ᱱᱤᱭᱟᱹ ᱫᱚ ᱵᱟᱝ, ᱡᱟᱹᱛᱤ ᱨᱮᱭᱟᱜ ᱡᱮᱴᱟ ᱥᱚᱝᱜᱟᱢ ᱩᱫᱩᱜ ᱠᱮᱫ, ᱱᱚᱣᱟ ᱫᱚ ᱛᱷᱚᱨ ᱫᱟᱞᱟᱞᱤᱠ ᱥᱚᱝᱜᱟ ᱠᱟᱱᱟ᱾ ᱫᱟᱞᱟᱞᱤᱠ ᱥᱚᱝᱜᱟ ᱵᱷᱟᱥᱟ, ᱥᱚᱝᱥᱠᱨᱤᱛᱤ, ᱤᱛᱤᱦᱟᱥ ᱮᱵᱚᱝ ᱱᱚᱣᱟ ᱫᱚ ᱛᱚ ᱫᱟᱞᱟᱞᱤᱠ ᱢᱤᱫᱴᱮᱡ ᱥᱚᱝᱜᱟ ᱠᱟᱱᱟ᱾ ᱟᱪᱪᱷᱟ, ᱫᱟᱞᱟᱞᱤᱠ ᱵᱚᱞᱛᱮ ᱫᱚ ᱪᱮᱫ ᱮᱢ ᱵᱩᱡᱷᱟᱹᱣᱟ? ᱫᱟᱞᱟᱞᱤᱠ ᱵᱚᱞᱛᱮ ᱫᱚ ᱞᱤᱠᱷᱤᱛᱚ, ᱵᱟᱝ? ᱦᱮᱸ, ᱦᱮᱸ᱾ ᱠᱤᱱᱛᱩ ᱞᱤᱠᱷᱤᱛᱚ ᱵᱟᱭᱨᱮᱣ ᱱᱤᱭᱟᱹ ᱡᱤᱱᱤᱥ ᱫᱚ ᱢᱚᱛᱚᱵᱟᱫ ᱠᱟᱱᱟ᱾ ᱢᱚᱛᱚᱵᱟᱫ ᱵᱚᱞᱛᱮ ᱵᱤᱜᱽᱜᱟᱱᱤᱭᱟᱜ ᱠᱟᱱᱟ, ᱢᱚᱛᱚᱵᱟᱫ ᱠᱟᱱᱟ᱾ ᱵᱟᱭᱨᱮᱣ ᱢᱚᱛᱚᱵᱟᱫ ᱠᱟᱱᱟ᱾ ᱢᱚᱛᱚᱵᱟᱫ ᱨᱮᱭᱟᱜ ᱢᱟ ᱥᱚᱛᱭᱚᱛᱟ ᱵᱟᱹᱱᱩᱜ᱾ ᱵᱟ, ᱪᱮᱫᱟᱜ ᱵᱟᱹᱱᱩᱜᱼᱟ? ᱢᱚᱛᱚᱵᱟᱫ ᱯᱚᱠᱠᱷᱮ ᱡᱩᱠᱛᱤ ᱛᱟᱦᱮᱱᱟ᱾ ᱡᱩᱠᱛᱤ ᱢᱮᱱᱟᱜ ᱠᱟᱨᱚᱱ ᱛᱮᱜᱮ ᱢᱚᱛᱚᱵᱟᱫ ᱯᱚᱠᱠᱷᱮ ᱡᱩᱠᱛᱤ ᱛᱟᱦᱮᱱᱟ, ᱴᱷᱤᱠ ᱜᱮᱭᱟ, ᱠᱤᱱᱛᱩ ᱢᱚᱛᱚᱵᱟᱫ ᱟᱢ ᱛᱤᱱ ᱡᱚᱠᱷᱮᱢ ᱥᱮᱱᱟ? ᱦᱮᱸ᱾ ᱡᱚᱠᱷᱚᱱ ᱚᱱᱟ ᱨᱮᱭᱟᱜ ᱢᱤᱫᱴᱮᱡ ᱫᱟᱞᱤᱞᱤᱠ ᱯᱨᱚᱢᱟᱱ ᱢᱮᱱᱟᱜᱼᱟ, ᱵᱟᱝ, ᱡᱚᱠᱷᱚᱱ ᱥᱚᱛᱭᱚᱛᱟ ᱢᱮᱱᱟᱜᱼᱟ᱾ ᱟᱢ ᱡᱩᱫᱤ ᱱᱤᱛᱚᱜ ᱡᱚᱨᱢᱚᱴᱮᱢ ᱫᱟᱹᱵᱤ ᱞᱮᱠᱷᱟᱡ, ᱟᱪᱪᱷᱟ, ᱟᱸᱡᱚᱢ ᱵᱟᱝ, ᱟᱢ ᱱᱤᱛᱚᱜ ᱡᱚᱨᱢᱚᱴᱮᱢ ᱫᱟᱹᱵᱤ ᱞᱮᱠᱷᱟᱡ ᱫᱚ ᱛᱷᱚᱨ ᱵᱟᱝ ᱦᱩᱭᱩᱜᱼᱟ᱾ ᱟᱪᱪᱷᱟ, ᱛᱟᱦᱞᱮ ᱟᱢ ᱟᱸᱡᱚᱢ ᱢᱮ᱾ ᱛᱤᱦᱤᱧ ᱢᱤᱫᱴᱮᱡ ᱫᱟᱞᱤᱞᱤᱠ ᱯᱨᱚᱢᱟᱱ ᱨᱮ ᱤᱧ ᱚᱞ ᱠᱮᱫᱟ, ᱥᱮ ᱡᱟᱦᱟᱸᱭ ᱚᱞ ᱠᱮᱫᱟ, ᱥᱩᱵᱷᱟᱥ ᱢᱩᱨᱢᱩ ᱫᱚ ᱫᱟᱨᱮ ᱠᱷᱚᱡ ᱮ ᱡᱟᱱᱟᱢ ᱠᱟᱱᱟ᱾ ᱢᱤᱫᱴᱮᱡ ᱚᱞ ᱦᱩᱭᱱᱟ, ᱡᱟᱥᱴ ᱵᱳᱭ ᱨᱮᱠᱚ ᱚᱞ ᱠᱮᱫᱟ᱾ ᱚᱱᱟ ᱢᱤᱫᱴᱮᱡ ᱚᱞ ᱠᱟᱱᱟ ᱛᱚ, ᱫᱚᱞᱤᱞ ᱠᱟᱱᱟ ᱛᱚ, ᱵᱟᱝ? ᱛᱟᱦᱞᱮ ᱚᱱᱟ ᱟᱢ ᱥᱚᱛᱭᱚᱢ ᱢᱮᱛᱟᱜᱼᱟ? ᱚᱞ ᱠᱟᱱᱟ᱾ ᱚᱞ ᱞᱮᱠᱷᱟᱡ ᱜᱮ ᱡᱮ ᱥᱚᱛᱭᱚ ᱦᱩᱭᱩᱜ, ᱥᱮ ᱨᱚᱲ ᱞᱮᱠᱷᱟᱡ ᱜᱮ, ᱪᱚᱨᱪᱟ ᱞᱮᱠᱷᱟᱡ ᱜᱮ ᱡᱮ ᱥᱚᱛᱭᱚ ᱦᱩᱭᱩᱜ, ᱮᱢᱚᱱ ᱫᱚ ᱠᱤᱱᱛᱩ ᱵᱟᱝ᱾ ᱥᱚᱛᱭᱚᱛᱟ ᱨᱮᱭᱟᱜ ᱫᱚ ᱢᱤᱫᱴᱮᱡ ᱡᱩᱫᱟᱹ ᱵᱤᱥᱚᱭ ᱢᱮᱱᱟᱜᱼᱟ᱾ ᱟᱪᱪᱷᱟ, ᱟᱵᱟᱨ ᱟᱢ ᱡᱮᱴᱟᱢ ᱟᱵᱟᱨ ᱢᱮᱱ ᱠᱮᱫ ᱡᱮ ᱫᱟᱨᱮ ᱠᱷᱚᱡ ᱤᱠᱳᱜ ᱠᱟᱱᱟ, ᱤᱠᱳ, ᱤᱠᱳ, ᱤᱠᱳ᱾ ᱚᱱᱟ ᱦᱤᱥᱟᱹᱵ ᱛᱮᱜᱮ ᱚᱱᱟ ᱪᱚᱨᱪᱟ, ᱮᱢᱚᱱ ᱫᱚ ᱠᱤᱱᱛᱩ ᱵᱟᱝ᱾ ᱟᱪᱪᱷᱟ, ᱟᱸᱡᱚᱢ ᱢᱮ᱾ ᱟᱢ ᱱᱤᱛᱚᱜ ᱢᱤᱫ ᱜᱷᱟᱹᱲᱤ ᱞᱟᱦᱟ ᱨᱮᱜᱮᱢ ᱢᱮᱱ ᱠᱮᱫᱟ, ᱚᱱᱟ ᱤᱠᱳᱜ ᱠᱟᱱᱟ, ᱤᱧᱟᱹᱜ ᱨᱚᱲ ᱟᱵᱟᱨ ᱤᱧ ᱜᱤᱧ ᱟᱸᱡᱚᱢ ᱧᱟᱢ ᱮᱫᱟ ᱮᱱᱟᱝ᱾ ᱟᱢᱜᱮᱢ ᱢᱮᱱ ᱠᱮᱫᱟ ᱡᱮ ᱫᱟᱞᱤᱞᱤᱠ ᱯᱨᱚᱢᱟᱱᱮᱢ ᱠᱷᱚᱡᱚᱜ ᱠᱟᱱᱟ, ᱫᱟᱞᱤᱞᱤᱠ ᱵᱚᱞᱛᱮ ᱞᱤᱠᱷᱤᱛᱚᱢ ᱠᱷᱚᱡᱚᱜ ᱠᱟᱱᱟ᱾ ᱞᱤᱠᱷᱤᱛᱚ ᱨᱮᱢᱟ, ᱞᱤᱠᱷᱤᱛᱚ ᱟᱭᱢᱟ ᱦᱚᱲ ᱠᱚ 10 ᱡᱚᱱᱤᱧ ᱚᱞ ᱦᱚᱪᱚ ᱠᱮᱫ ᱠᱚᱣᱟ ᱡᱮ ᱥᱩᱵᱷᱟᱥ ᱢᱩᱨᱢᱩ ᱫᱚ ᱫᱟᱨᱮ ᱠᱷᱚᱡ ᱮ ᱡᱟᱱᱟᱢ ᱠᱟᱱᱟ᱾ ᱛᱚ ᱚᱱᱟᱢ ᱯᱟᱹᱛᱭᱟᱹᱜᱼᱟ? ᱵᱟᱢ ᱯᱟᱹᱛᱭᱟᱹᱜᱼᱟ᱾ ᱠᱟᱨᱚᱱ ᱫᱚ ᱦᱩᱭᱩᱜ ᱠᱟᱱᱟ, 10 ᱡᱚᱱᱮ ᱚᱞ ᱠᱮᱫᱟ, ᱵᱟᱝ, ᱦᱟᱯᱮ᱾ 10 ᱡᱚᱱ ᱠᱚ ᱚᱞ ᱠᱮᱫᱟ ᱫᱟᱨᱮ ᱠᱷᱚᱡ ᱡᱮ, ᱛᱟᱦᱞᱮ ᱟᱢ ᱡᱮᱢ ᱢᱮᱱᱮᱫ ᱠᱟᱱ ᱦᱚᱸᱜᱼᱚᱭ ᱡᱮ ᱛᱮᱦᱮᱧ ᱟᱵᱚ ᱦᱚᱲ ᱡᱮᱠᱚ ᱯᱩᱡᱟᱹᱭ ᱢᱟᱨᱟᱝ ᱵᱩᱨᱩ, ᱢᱟᱨᱟᱝ ᱵᱩᱨᱩ ᱡᱮᱠᱚ ᱯᱩᱡᱟᱹᱣᱟᱭ, ᱛᱚ ᱢᱟᱨᱟᱝ ᱵᱩᱨᱩ ᱨᱮᱫᱚ ᱪᱮᱫ ᱢᱮᱱᱟᱜᱼᱟ? ᱚᱱᱟ ᱵᱤᱥᱚᱭ ᱨᱮ ᱡᱳᱠᱛᱤᱠ ᱠᱟᱨᱚᱱ ᱢᱮᱱᱟᱜᱼᱟ᱾ ᱠᱷᱟᱹᱞᱤ ᱛᱟᱦᱞᱮ ᱢᱟᱨᱟᱝ ᱵᱩᱨᱩ ᱨᱮᱫᱚ ᱪᱮᱫ ᱢᱮᱱᱟᱜᱼᱟ? ᱡᱳᱠᱛᱤᱠ ᱠᱟᱨᱚᱱ ᱢᱮᱱᱟᱜᱼᱟ ᱛᱚ᱾ ᱡᱳᱠᱛᱤᱠ ᱠᱟᱨᱚᱱ ᱫᱚ ᱪᱮᱫ? ᱟᱪᱪᱷᱟ, ᱱᱤᱭᱟᱹ ᱟᱨ ᱢᱤᱫᱴᱮᱡ ᱯᱨᱚᱥᱚᱝᱜᱚ ᱪᱟᱞᱟᱣ ᱮᱱᱟ᱾ ᱦᱮᱸ, ᱚᱱᱟ ᱟᱨ ᱢᱤᱫ ᱫᱤᱱ ᱞᱟᱝ ᱜᱟᱞᱢᱟᱨᱟᱣᱟ᱾ ᱛᱮᱦᱮᱧ ᱟᱹᱰᱤ ᱜᱷᱟᱹᱲᱤᱡ ᱜᱟᱞᱢᱟᱨᱟᱣ ᱮᱱᱟ᱾ ᱢᱟᱱᱮ ᱟᱞᱟᱝᱟᱜ ᱫᱚ ᱠᱤᱱᱛᱩ ᱵᱮᱥ ᱫᱚ ᱦᱩᱭᱩᱜ ᱠᱟᱱᱟ ᱡᱮ ᱮᱭ ᱡᱮ ᱟᱢᱟᱜ ᱡᱮ ᱢᱚᱛᱚᱵᱟᱫ, ᱟᱢ ᱡᱮᱜᱩᱞᱟ ᱯᱷᱮᱥᱵᱩᱠ ᱨᱮᱢ ᱯᱨᱚᱪᱟᱨ ᱫᱟ, ᱥᱮᱜᱩᱞᱟᱛᱮ ᱟᱢ ᱡᱟᱹᱛᱤ ᱢᱚᱫᱽᱫᱷᱮ ᱨᱮ ᱢᱤᱫᱴᱮᱡ ᱰᱤᱵᱮᱴ ᱮᱢ ᱛᱚᱭᱨᱤᱭᱮᱫᱟ, ᱢᱤᱫᱴᱮᱡ ᱫᱚᱱᱫᱚᱢ ᱛᱚᱭᱨᱤᱭᱮᱫᱟ᱾ ᱵᱟ, ᱤᱧ ᱡᱮᱴᱟ ᱵᱨᱤᱴᱤᱥ, ᱱᱤᱭᱟᱹ ᱨᱮᱭᱟᱜ ᱮᱦᱚᱵ ᱦᱩᱭ ᱠᱟᱱᱟ ᱚᱠᱟᱨᱮ? ᱟᱢᱮᱢ ᱢᱚᱱᱮᱭᱮᱫᱟ ᱡᱮ ᱤᱧ ᱡᱟᱹᱛᱤ ᱵᱷᱤᱛᱨᱤ ᱨᱮ ᱢᱤᱫᱴᱮᱡ ᱰᱤᱵᱮᱴ ᱤᱧ ᱛᱮᱭᱟᱨ ᱮᱫᱟ, ᱟᱨ ᱤᱧ ᱢᱚᱱᱮᱭᱮᱫᱟ ᱡᱮ ᱵᱟᱝ, ᱤᱧ ᱡᱟᱹᱛᱤᱧ ᱳᱭᱠᱚᱭᱮᱫ ᱠᱚᱣᱟ᱾ ᱱᱤᱭᱟᱹ ᱜᱮ ᱟᱞᱳᱪᱚᱱᱟ ᱛᱟᱦᱮᱸ ᱠᱟᱱ ᱛᱟᱞᱟᱝᱟ ᱛᱚ᱾ ᱟᱪᱪᱷᱟ, ᱢᱩᱪᱟᱹᱫ ᱛᱟᱞᱟᱝ᱾ ᱦᱮᱸ᱾ ᱵᱟᱝ ᱪᱟᱵᱟᱜ ᱱᱤᱭᱟᱹ ᱫᱚ᱾ ᱢᱟᱱᱮ ᱟᱢᱟᱜ ᱚᱵᱚᱥᱛᱷᱟᱱ ᱫᱚ ᱦᱩᱭᱩᱜ ᱠᱟᱱᱟ ᱡᱮ ᱟᱞᱟᱝ ᱢᱟᱱᱮ ᱠᱚᱱᱠᱞᱩᱥᱚᱱ ᱫᱚ ᱵᱟᱞᱟᱝ ᱦᱮᱡ ᱫᱟᱲᱮᱭᱟᱜᱼᱟ᱾ ᱦᱮᱸ, ᱠᱟᱨᱚᱱ ᱦᱩᱭᱩᱜ ᱠᱟᱱᱟ ᱱᱤᱭᱟᱹ ᱫᱚ ᱟᱹᱰᱤ ᱵᱤᱥᱛᱟᱨ ᱟᱞᱳᱪᱚᱱᱟ ᱨᱮᱱᱟᱜ ᱵᱤᱥᱚᱭ ᱠᱟᱱᱟ᱾ ᱱᱤᱭᱟᱹ ᱴᱚᱯᱤᱠᱥ ᱨᱮ ᱟᱞᱟᱝ ᱞᱟᱝ ᱜᱟᱞᱢᱟᱨᱟᱣ ᱜᱮᱭᱟ᱾ ᱮᱠᱷᱚᱱ ᱯᱟᱨᱯᱷᱮᱠᱴ ᱚᱠᱟᱴᱟᱜ ᱦᱩᱭ ᱠᱟᱱᱟ ᱥᱮ ᱡᱩᱠᱛᱤ ᱚᱠᱟᱴᱟᱜ ᱦᱩᱭ ᱠᱟᱱᱟ, ᱚᱱᱟ ᱫᱚ ᱯᱟᱵᱽᱞᱤᱠ ᱠᱚ ᱧᱮᱞ ᱡᱚᱝᱚᱜᱼᱟ᱾ ᱥᱟᱨᱟ ᱧᱤᱫᱟᱹᱢ ᱜᱟᱞᱢᱟᱨᱟᱣ ᱞᱮᱠᱷᱟᱱ ᱟᱢ ᱟᱢᱟᱜ ᱡᱟᱭᱜᱟ ᱨᱮ ᱦᱚᱭᱛᱳ ᱵᱟ ᱟᱢᱮᱢ ᱛᱟᱦᱮᱱᱟ ᱚᱴᱚᱞ, ᱤᱧ ᱤᱧᱟᱹᱜ ᱡᱟᱭᱜᱟ ᱨᱮ ᱚᱴᱚᱞᱤᱧ ᱛᱟᱦᱮᱱᱟ᱾ ᱵᱟᱝ, ᱠᱚᱱᱠᱞᱩᱥᱚᱱ ᱨᱮ ᱵᱟᱝ ᱦᱮᱡ ᱞᱮᱱᱠᱷᱟᱡ ᱚᱱᱟ ᱥᱚᱢᱟᱫᱷᱟᱱ ᱵᱟᱝ ᱦᱤᱡᱩᱜᱼᱟ, ᱚᱱᱠᱟ ᱦᱚᱭᱛᱳ ᱵᱟᱝ᱾ ᱠᱚᱱᱠᱞᱩᱥᱚᱱ ᱨᱮ ᱵᱟᱝ ᱦᱮᱡ ᱠᱟᱱ ᱛᱮᱜᱮ ᱛᱤᱦᱤᱧ ᱵᱤᱜᱚᱛᱚ 15 ᱵᱚᱪᱷᱚᱨ ᱯᱚᱨᱡᱚᱱᱛᱚ ᱟᱵᱚ ᱯᱨᱟᱛᱷᱚᱢᱤᱠ ᱥᱤᱠᱠᱷᱟ ᱨᱮ ᱟᱵᱚᱣᱟᱜ ᱱᱤᱡᱚᱥᱥᱚ ᱦᱚᱨᱚᱯᱷᱮ ᱠᱳᱱᱳ ᱵᱳᱭ ᱵᱟᱵᱚ ᱯᱨᱚᱠᱟᱥ ᱫᱟᱲᱮ ᱠᱟᱣᱫᱟ᱾ ᱟᱪᱪᱷᱟ, ᱚᱱᱟ ᱢᱟ ᱦᱤᱡᱩᱜᱼᱟ ᱛᱚ, ᱚᱱᱟ ᱞᱟᱹᱜᱤᱫ ᱛᱚ ᱱᱚᱜᱼᱚᱭ ᱡᱮᱢᱚᱱ ᱟᱞᱟᱝ ᱞᱟᱝ ᱟᱞᱳᱪᱚᱱᱟ ᱠᱮᱫᱟ, ᱱᱤᱭᱟᱹ ᱟᱞᱳᱪᱚᱱᱟ ᱠᱷᱚᱱ ᱟᱭᱢᱟ ᱦᱚᱲᱟᱜ ᱠᱚᱱᱠᱞᱩᱥᱚᱱ ᱫᱚ ᱛᱤᱥ ᱦᱤᱡᱩᱜᱼᱟ? ᱟᱨᱚ 100 ᱵᱚᱪᱷᱚᱨ ᱯᱚᱨᱮ ᱥᱮ 1000 ᱵᱚᱪᱷᱚᱨ ᱯᱚᱨᱮ? ᱱᱤᱭᱟᱹ ᱠᱚᱱᱠᱞᱩᱥᱚᱱ ᱟᱹᱜᱩᱭ ᱦᱩᱭᱩᱜᱼᱟ ᱠᱷᱩᱵ ᱥᱤᱜᱽᱨᱚᱭ᱾ ᱟᱪᱪᱷᱟ, ᱡᱮᱫᱤᱱᱮ ᱦᱳᱠ, ᱟᱞᱟᱝ ᱱᱚᱜᱼᱚᱭ ᱞᱟᱝ ᱟᱞᱳᱪᱚᱱᱟ ᱠᱮᱫᱟ, ᱦᱮᱸ, ᱱᱤᱭᱟᱹ ᱟᱞᱳᱪᱚᱱᱟ ᱨᱮ ᱱᱤᱛᱚᱜ ᱜᱮ ᱥᱚᱢᱟᱫᱷᱟᱱ ᱦᱤᱡᱩᱜᱼᱟ ᱮᱢᱚᱱ ᱫᱚ ᱵᱟᱝ᱾ ᱟᱢᱟᱜ ᱚᱵᱚᱥᱛᱷᱟᱱ ᱠᱷᱚᱱ ᱟᱢᱮᱢ ᱨᱚᱲ ᱠᱮᱫᱟ, ᱤᱧᱟᱹᱜ ᱚᱵᱚᱥᱛᱷᱟᱱ ᱠᱷᱚᱱ ᱤᱧ ᱨᱚᱲ ᱠᱮᱫᱟ᱾ ᱱᱚᱝᱠᱟᱱᱟᱜ ᱟᱞᱳᱪᱚᱱᱟ ᱡᱚᱠᱷᱚᱱ ᱟᱨᱦᱚᱸ ᱮᱠᱟᱫᱷᱤᱠ ᱦᱩᱭᱩᱜᱼᱟ, ᱛᱚᱠᱷᱚᱱ ᱦᱚᱲ ᱵᱷᱤᱛᱤᱨ ᱨᱮ ᱥᱟᱵᱷᱟᱵᱤᱠ ᱵᱷᱟᱵᱮ ᱡᱩᱠᱛᱤ ᱪᱤᱱᱛᱟᱹ ᱪᱮᱛᱚᱱᱟ ᱛᱮᱭᱟᱨᱚᱜᱼᱟ᱾ ᱛᱚᱠᱷᱚᱱᱮᱢ ᱧᱮᱞᱟ ᱡᱮ ᱟᱭᱢᱟ ᱦᱚᱲ ᱜᱮ ᱮᱠᱢᱚᱛ ᱨᱮᱠᱚ ᱦᱤᱡᱩᱜᱼᱟ᱾ ᱛᱚᱠᱷᱚᱱ ᱜᱮ ᱱᱤᱭᱟᱹ ᱥᱚᱢᱟᱫᱷᱟᱱ ᱦᱤᱡᱩᱜᱼᱟ᱾ ᱮᱠᱷᱚᱱ ᱚᱱᱟ ᱫᱚ ᱟᱢ ᱫᱚ ᱜᱟᱯᱟ ᱜᱮᱢ ᱠᱷᱚᱡᱽ ᱞᱮᱱᱠᱷᱟᱱ ᱫᱚ ᱵᱟᱝ᱾ ᱵᱟᱝ, ᱵᱟᱝ, ᱟᱢ ᱡᱮᱴᱟᱢ ᱢᱮᱱ ᱠᱮᱫ ᱡᱮ, ᱤᱧ ᱛᱷᱚᱲᱟᱧ ᱠᱞᱤᱭᱟᱨ ᱟᱢ ᱡᱮ ᱟᱢ ᱡᱮᱴᱟᱢ ᱢᱮᱱ ᱠᱮᱫ ᱡᱮ ᱛᱤᱦᱤᱧ ᱞᱟᱝ ᱟᱞᱳᱪᱚᱱᱟᱭᱮᱱᱟ, ᱟᱨᱦᱚᱸ ᱯᱚᱨᱚᱵᱚᱨᱛᱤ ᱛᱮ ᱟᱞᱳᱪᱚᱱᱟ ᱦᱩᱭᱩᱜᱼᱟ, ᱮᱭᱵᱷᱟᱵᱮ ᱮᱠ ᱯᱚᱨᱡᱟᱭ ᱥᱚᱢᱟᱫᱷᱟᱱ ᱦᱤᱡᱩᱜᱼᱟ᱾ ᱦᱤᱡᱩᱜᱼᱟ᱾ ᱦᱮᱸ, ᱮᱠ ᱯᱚᱨᱡᱟᱭ ᱥᱚᱢᱟᱫᱷᱟᱱ ᱦᱤᱡᱩᱜᱼᱟ᱾ ᱛᱤᱦᱤᱧ 170 ᱵᱚᱪᱷᱚᱨ ᱠᱷᱚᱱ ᱱᱚᱝᱠᱟᱱ ᱟᱞᱳᱪᱚᱱᱟ ᱦᱩᱭᱩᱜ ᱠᱟᱱᱟ᱾ ᱟᱪᱪᱷᱟ, ᱦᱩᱭ ᱦᱚᱪᱚᱣᱟᱱ ᱥᱮ, ᱟᱞᱳᱪᱚᱱᱟ ᱵᱟᱝ ᱦᱩᱭ ᱞᱮᱱᱠᱷᱟᱱ ᱫᱚ ᱥᱚᱢᱟᱫᱷᱟᱱ ᱪᱤᱠᱟᱹᱛᱮ? ᱡᱚᱠᱷᱚᱱ ᱥᱤᱫᱩ ᱠᱟᱹᱱᱦᱩ ᱡᱚᱠᱷᱚᱱ ᱥᱟᱶᱛᱟᱞ ᱯᱚᱨᱜᱚᱱᱟ ᱞᱟᱹᱜᱤᱫ ᱠᱤᱱ ᱡᱩᱫᱽᱫᱷᱚ ᱞᱮᱱ, ᱛᱚᱠᱷᱚᱱ ᱠᱷᱚᱱ ᱱᱚᱝᱠᱟᱱ ᱟᱞᱳᱪᱚᱱᱟ ᱦᱩᱭᱩᱜ ᱠᱟᱱᱟ᱾ ᱱᱤᱛ ᱯᱚᱨᱡᱚᱱᱛᱚ ᱠᱚᱱᱠᱞᱩᱥᱚᱱ ᱵᱟᱝ ᱦᱮᱡ ᱨᱮᱭᱟᱜ ᱠᱟᱨᱚᱱ ᱪᱮᱫ? ᱟᱞᱳᱪᱚᱱᱟ ᱢᱚᱡᱽ ᱛᱮ ᱵᱟᱝ ᱦᱩᱭ ᱠᱟᱱᱟ᱾ ᱟᱢ ᱪᱮᱫ ᱮᱢ ᱢᱮᱱᱟ? ᱟᱨᱦᱚᱸ ᱢᱚᱡᱽ ᱛᱮ ᱟᱞᱳᱪᱚᱱᱟ ᱦᱩᱭᱩᱜ ᱫᱚᱨᱠᱟᱨ ᱢᱮᱱᱟᱜᱼᱟ᱾ ᱟᱞᱳᱪᱚᱱᱟ ᱢᱚᱡᱽ ᱛᱮ ᱵᱟᱝ ᱦᱩᱭ ᱠᱟᱱᱟ᱾ ᱟᱞᱳᱪᱚᱱᱟ ᱢᱚᱡᱽ ᱛᱮ ᱵᱟᱝ ᱦᱩᱭ ᱠᱟᱱᱟ, ᱛᱟᱦᱞᱮ ᱩᱱᱠᱩ ᱡᱮᱜᱩᱞᱟ ᱠᱚ ᱟᱞᱳᱪᱚᱱᱟ ᱞᱮᱫ, ᱩᱱᱠᱩ ᱫᱚ ᱪᱮᱫ ᱛᱟᱦᱞᱮ ᱵᱟᱠᱚ ᱵᱟᱲᱟᱭ ᱠᱟᱱ ᱛᱟᱦᱮᱱᱟ ᱵᱤᱥᱚᱭ? ᱵᱟᱝ, ᱵᱟᱝ, ᱟᱢ ᱫᱚᱢ ᱢᱤᱫᱴᱮᱡ ᱟᱞᱳᱪᱚᱱᱟ ᱨᱮᱜᱮ ᱟᱢ ᱥᱚᱢᱟᱫᱷᱟᱱᱟ ᱮᱢᱚᱱ ᱫᱚ ᱵᱟᱝ ᱠᱟᱱᱟ᱾ ᱟᱞᱳᱪᱚᱱᱟ ᱫᱚᱨᱠᱟᱨ ᱢᱮᱱᱟᱜᱼᱟ᱾ ᱢᱤᱫᱴᱮᱡ, ᱵᱟᱝ, ᱵᱟᱝ, ᱚᱱᱟ ᱢᱟ ᱤᱧ ᱢᱟᱧ ᱢᱮᱱᱮᱫ ᱠᱟᱱ ᱜᱮ, ᱢᱤᱫᱴᱮᱡ ᱟᱞᱳᱪᱚᱱᱟ ᱨᱮ ᱥᱚᱢᱟᱫᱷᱟᱱ ᱥᱚᱢᱵᱷᱚᱵ ᱵᱟᱝ ᱠᱟᱱᱟ᱾ ᱠᱤᱱᱛᱩ 170 ᱵᱚᱪᱷᱚᱨ, 170 ᱵᱚᱪᱷᱚᱨ ᱠᱷᱚᱱ ᱟᱞᱳᱪᱚᱱᱟ ᱠᱟᱛᱮ ᱱᱤᱛ ᱯᱚᱨᱡᱚᱱᱛᱚ ᱥᱚᱢᱟᱫᱷᱟᱱ ᱵᱟᱝ ᱦᱮᱡ ᱠᱟᱱᱟ᱾ ᱟᱪᱪᱷᱟ᱾ ᱱᱤᱛ ᱯᱚᱨᱡᱚᱱᱛᱚ ᱱᱚᱣᱟ ᱵᱤᱥᱚᱭ ᱛᱮ, ᱱᱤᱛ ᱯᱚᱨᱡᱚᱱᱛᱚ ᱱᱚᱣᱟ ᱵᱤᱥᱚᱭ ᱛᱮ ᱫᱚᱱᱫᱚ ᱢᱮᱱᱟᱜ ᱜᱮᱭᱟ᱾ ᱚᱱᱟ ᱱᱤᱭᱮ ᱜᱮᱛᱚ ᱟᱵᱚ ᱪᱤᱱᱛᱟᱹ ᱞᱟᱜᱟᱣ ᱵᱚᱱᱟ᱾ ᱟᱨᱦᱚᱸ ᱚᱱᱟ ᱞᱟᱹᱜᱤᱫ ᱟᱨᱦᱚᱸ ᱟᱞᱳᱪᱚᱱᱟ ᱫᱚᱨᱠᱟᱨ᱾ ᱟᱞᱳᱪᱚᱱᱟ ᱨᱮᱱᱟᱜ ᱵᱤᱠᱚᱞᱯᱚ ᱫᱚ ᱵᱟᱹᱱᱩᱜᱼᱟ ᱛᱚ ᱱᱚᱰᱮ᱾ ᱥᱚᱢᱟᱫᱷᱟᱱ ᱟᱢ ᱪᱮᱫ ᱞᱮᱠᱟᱛᱮᱢ ᱟᱹᱜᱩᱭᱟ? ᱦᱳᱭ᱾ ᱟᱞᱳᱪᱚᱱᱟ ᱨᱮᱭᱟᱜ ᱵᱤᱠᱚᱞᱯᱚ ᱵᱟᱹᱱᱩᱜᱼᱟ, ᱠᱤᱱᱛᱩ ᱟᱵᱚ ᱵᱚ ᱟᱞᱳᱪᱚᱱᱟᱜ ᱠᱟᱱ ᱯᱨᱚᱛᱤᱴᱤ ᱟᱞᱳᱪᱚᱱᱟ ᱚᱢᱤᱢᱟᱝᱥᱤᱛᱚ᱾ ᱟᱞᱳᱪᱚᱱᱟ ᱟᱞᱳᱪᱚᱱᱟ ᱛᱮᱜᱮ ᱢᱤᱢᱟᱝᱥᱟ ᱨᱮ ᱦᱤᱡᱩᱜᱼᱟ᱾ ᱟᱞᱳᱪᱚᱱᱟ ᱨᱮᱱᱟᱜ ᱵᱤᱠᱚᱞᱯᱚ ᱡᱟᱦᱟᱱᱟᱜ ᱢᱮᱱᱟᱜᱼᱟ? ᱟᱞᱳᱪᱚᱱᱟ ᱟᱞᱳᱪᱚᱱᱟ ᱛᱮᱜᱮ ᱢᱤᱢᱟᱝᱥᱟ ᱨᱮᱜᱮ ᱦᱤᱡᱩᱜᱼᱟ᱾ ᱮᱢᱚᱱ ᱥᱚᱢᱚᱭ ᱢᱤᱢᱟᱝᱥᱟ ᱨᱮ ᱦᱤᱡᱩᱜᱼᱟ, ᱡᱮ ᱥᱚᱢᱚᱭ ᱟᱢᱮᱢ ᱧᱮᱞᱟ ᱥᱟᱱᱛᱟᱞ ᱟᱨ ᱵᱟᱹᱱᱩᱜ ᱠᱚᱣᱟ᱾ ᱟᱪᱪᱷᱟ, ᱴᱷᱤᱠ ᱜᱮᱭᱟ, ᱡᱮ ᱥᱚᱢᱚᱭ ᱜᱮ ᱦᱮᱡ ᱦᱚᱪᱚᱣᱟᱱ᱾ ᱟᱢ ᱟᱞᱳᱪᱚᱱᱟ, ᱢᱤᱢᱟᱝᱥᱟ ᱨᱮ ᱦᱮᱡ ᱠᱟᱛᱮ ᱞᱟᱵᱷ ᱟᱪᱪᱷᱟ, ᱟᱞᱳᱪᱚᱱᱟ ᱨᱮᱱᱟᱜ ᱵᱤᱠᱚᱞᱯᱚ ᱡᱟᱦᱟᱱᱟᱜ ᱢᱮᱱᱟᱜᱼᱟ ᱟᱢ ᱴᱷᱮᱡ? ᱵᱟᱝ, ᱵᱟᱝ, ᱟᱞᱳᱪᱚᱱᱟ ᱨᱮᱭᱟᱜ ᱵᱤᱠᱚᱞᱯᱚ ᱢᱟ ᱵᱟᱹᱱᱩᱜ, ᱥᱮᱴᱟ ᱴᱷᱤᱠ ᱜᱮᱭᱟ, ᱠᱤᱱᱛᱩ ᱟᱞᱳᱪᱚᱱᱟ ᱨᱮᱭᱟᱜ ᱛᱚ ᱢᱤᱫᱴᱮᱱ ᱢᱤᱢᱟᱝᱥᱤᱛᱚ ᱟᱞᱳᱪᱚᱱᱟ ᱦᱩᱭᱩᱜᱼᱟ᱾ ᱱᱚᱰᱮ ᱪᱤᱠᱟ ᱨᱮᱱᱟᱜ ᱪᱮᱫ ᱦᱚᱸ ᱵᱟᱹᱱᱩᱜᱼᱟ, ᱟᱞᱳᱪᱚᱱᱟ ᱵᱤᱠᱚᱞᱯᱚ ᱫᱚ ᱵᱟᱹᱱᱩᱜ ᱛᱟᱵᱚᱱᱟ᱾ ᱵᱟᱝ, ᱚᱱᱟ ᱢᱟ ᱤᱧ ᱦᱚᱸ ᱵᱟᱹᱧ ᱚᱥᱤᱠᱟᱹᱨᱚᱜ ᱠᱟᱱ ᱡᱮ ᱟᱞᱳᱪᱚᱱᱟ ᱨᱮᱭᱟᱜ ᱵᱤᱠᱚᱞᱯᱚ ᱵᱟᱹᱱᱩᱜᱼᱟ᱾ ᱟᱞᱳᱪᱚᱱᱟ ᱨᱮᱜᱮ ᱥᱚᱢᱟᱫᱷᱟᱱ ᱢᱮᱱᱟᱜᱼᱟ, ᱠᱤᱱᱛᱩ ᱟᱞᱳᱪᱚᱱᱟ ᱨᱮᱜᱮ ᱥᱚᱢᱟᱫᱷᱟᱱ ᱟᱵᱚ ᱛᱤᱱᱟᱹᱜ ᱫᱤᱱ ᱨᱮᱵᱚ ᱧᱟᱢᱟ? ᱟᱪᱪᱷᱟ, ᱚᱱᱟ ᱫᱚ 170 ᱵᱚᱪᱷᱚᱨ ᱨᱮ ᱵᱟᱵᱚ ᱧᱟᱢ ᱠᱟᱫᱟ, ᱟᱨᱦᱚᱸ ᱛᱤᱱᱟᱹᱜ ᱫᱤᱱ ᱨᱮᱵᱚ ᱧᱟᱢᱟ? ᱚᱠᱚᱭ ᱦᱚᱸ ᱚᱱᱟ ᱫᱚ ᱜᱮᱨᱮᱱᱴᱤ ᱫᱚ ᱵᱟᱵᱚᱱ ᱮᱢ ᱫᱟᱲᱮᱭᱟᱜᱼᱟ᱾ ᱛᱚ ᱟᱞᱳᱪᱚᱱᱟ ᱯᱨᱚᱭᱳᱡᱚᱱ᱾ ᱚᱠᱚᱭ ᱦᱚᱸ ᱜᱮᱨᱮᱱᱴᱤ ᱫᱚ ᱵᱟᱵᱚ ᱮᱢ ᱫᱟᱲᱮᱭᱟᱜᱼᱟ, ᱠᱟᱨᱚᱱ ᱚᱱᱮ ᱟᱢᱮᱢ ᱢᱮᱱ ᱠᱮᱫ ᱡᱮ ᱟᱢᱮᱢ ᱢᱮᱱᱟ, ᱟᱢ ᱟᱢᱟᱜ ᱵᱤᱥᱚᱭ ᱛᱮ ᱟᱢ ᱚᱴᱚᱞ, ᱤᱧ ᱤᱧᱟᱹᱜ ᱵᱤᱥᱚᱭ ᱛᱮ ᱚᱴᱚᱞ, ᱱᱤᱭᱟᱹ ᱫᱚ ᱠᱚᱱᱠᱞᱩᱥᱚᱱ ᱫᱚ ᱵᱟᱝ ᱦᱤᱡᱩᱜ ᱠᱟᱱᱟ᱾ 170 ᱵᱚᱪᱷᱚᱨ ᱠᱷᱚᱱ ᱱᱚᱣᱟ ᱨᱮᱭᱟᱜ ᱠᱚᱱᱠᱞᱩᱥᱚᱱ ᱵᱟᱝ ᱦᱤᱡᱩᱜ ᱠᱟᱱᱟ᱾ ᱱᱤᱛᱚᱜ ᱵᱟᱝ ᱦᱤᱡᱩᱜ ᱠᱟᱱᱟ᱾ ᱠᱟᱨᱚᱱ ᱟᱢ ᱢᱤᱫ ᱫᱷᱟᱣ ᱜᱮ ᱟᱢ ᱟᱨ ᱤᱧ ᱞᱟᱝ ᱧᱟᱯᱟᱢ ᱠᱟᱱᱟ᱾ ᱱᱤᱭᱟᱹ ᱟᱞᱳᱪᱚᱱᱟ ᱮᱠᱟᱫᱷᱤᱠ ᱵᱟᱨ ᱡᱚᱠᱷᱚᱱ ᱦᱩᱭᱩᱜᱼᱟ, ᱧᱮᱞᱟᱢ ᱡᱮ ᱟᱢ ᱟᱨ ᱤᱧ ᱵᱷᱤᱛᱨᱤ ᱨᱮ ᱠᱤᱪᱷᱩ ᱡᱟᱭᱜᱟ ᱨᱮ ᱢᱚᱛᱱᱳᱭᱠᱚ ᱦᱤᱡᱩᱜᱼᱟ᱾ ᱡᱟᱦᱟᱸ ᱛᱤᱥ ᱨᱮ ᱢᱤᱫ ᱫᱷᱟᱣ ᱱᱚᱰᱮ ᱟᱞᱳᱪᱚᱱᱟ ᱞᱮᱠᱷᱟᱱ ᱢᱤᱫᱴᱮᱱ ᱥᱚᱢᱟᱫᱷᱟᱱ ᱦᱩᱭᱩᱜᱼᱟ᱾ ᱟᱨ ᱢᱤᱫᱴᱮᱡ ᱵᱤᱥᱚᱭ ᱤᱧ ᱢᱮᱱᱟ, ᱱᱚᱰᱮ ᱵᱷᱟᱥᱟ ᱡᱮᱴᱟᱢ ᱢᱮᱱ ᱠᱮᱫ, ᱥᱚᱝᱥᱠᱨᱤᱛᱤ ᱨᱮᱭᱟᱜ ᱚᱝᱥᱚ, ᱡᱟᱹᱛᱤ ᱨᱮᱭᱟᱜ ᱥᱚᱝᱜᱟ ᱨᱮ ᱡᱮᱴᱟ ᱵᱷᱟᱥᱟ ᱢᱮᱱᱟᱜᱼᱟ, ᱪᱟᱵᱟᱭᱟᱞᱟᱝ ᱚᱱᱟ᱾ ᱛᱷᱚᱲᱟ ᱥᱮᱥ ᱠᱷᱟᱹᱞᱤ, ᱱᱚᱣᱟ ᱟᱨ ᱵᱟᱞᱟᱝ ᱟᱞᱳᱪᱚᱱᱟᱭᱟ᱾ ᱡᱮ ᱵᱷᱟᱥᱟ ᱡᱮᱴᱟ ᱢᱮᱱᱟᱜᱼᱟ, ᱱᱚᱣᱟ ᱵᱷᱟᱥᱟ ᱠᱤᱱᱛᱩ ᱟᱵᱚ ᱵᱚ ᱟᱫ ᱫᱟ᱾ ᱟᱪᱪᱷᱟ, ᱟᱵᱚ ᱱᱤᱛ ᱯᱚᱨᱡᱚᱱᱛᱚ ᱞᱤᱠᱷᱤᱛᱚ ᱨᱩᱯ ᱵᱟᱵᱚ ᱮᱢ ᱫᱟᱲᱮᱭᱟᱜᱼᱟ᱾ ᱪᱟᱵᱟᱭᱟᱞᱟᱝ ᱚᱱᱟ, ᱟᱨ ᱢᱤᱫᱴᱮᱡ ᱯᱨᱚᱥᱚᱝᱜᱚ ᱠᱟᱱᱟ᱾ ᱡᱟᱠ᱾ ᱦᱳᱭ, ᱱᱚᱣᱟ ᱯᱨᱚᱥᱚᱝᱜᱚ ᱱᱤᱭᱮ ᱟᱨ ᱢᱤᱫ ᱫᱤᱱ, ᱟᱨᱦᱚᱸ ᱢᱤᱫ ᱫᱤᱱ ᱱᱚᱣᱟ ᱯᱨᱚᱥᱚᱝᱜᱚ ᱱᱤᱭᱮ ᱟᱞᱳᱪᱚᱱᱟ ᱦᱩᱭᱩᱜᱼᱟ᱾ ᱟᱪᱪᱷᱟ᱾ ᱥᱚᱢᱚᱥᱥᱟ ᱵᱟᱹᱱᱩᱜᱼᱟ, ᱠᱤᱱᱛᱩ ᱱᱚᱣᱟ ᱡᱮ ᱟᱢᱮᱢ ᱢᱮᱱ ᱠᱮᱫ ᱡᱮ ᱚᱢᱤᱢᱟᱝᱥᱤᱛᱚ ᱛᱟᱦᱮᱸᱭᱮᱱ ᱛᱟᱞᱟᱝ, ᱱᱚᱣᱟ ᱫᱚ ᱠᱤᱱᱛᱩ ᱢᱤᱢᱟᱝᱥᱟ ᱨᱮᱭᱟᱜ ᱫᱚᱨᱠᱟᱨ ᱢᱮᱱᱟᱜᱼᱟ᱾ ᱦᱮᱸ, ᱡᱟᱭᱦᱳᱠ᱾ ᱡᱮ ᱠᱳᱱᱳ ᱢᱤᱫᱴᱮᱡ ᱨᱮ, ᱤᱧ ᱡᱤᱛᱟᱹᱜ ᱞᱟᱜᱟᱣ ᱤᱧᱟᱹ ᱥᱮ ᱟᱢ ᱡᱤᱛᱟᱹᱜ ᱞᱟᱜᱟᱣ, ᱮᱢᱚᱱ ᱫᱚ ᱵᱟᱝ, ᱢᱤᱢᱟᱝᱥᱟ ᱨᱮᱭᱟᱜ ᱢᱤᱫᱴᱮᱡ ᱫᱚᱨᱠᱟᱨ ᱢᱮᱱᱟᱜᱼᱟ᱾ ᱚᱵᱚᱥᱥᱳᱭ ᱫᱚᱨᱠᱟᱨ ᱢᱮᱱᱟᱜᱼᱟ᱾ ᱴᱷᱤᱠ ᱜᱮᱭᱟ᱾ ᱛᱮᱦᱮᱧᱟᱜ ᱯᱷᱮᱥᱵᱩᱠ ᱞᱟᱭᱤᱵᱷ ᱨᱮ ᱚᱠᱚᱭ ᱠᱚ ᱧᱮᱞ ᱠᱟᱱ ᱛᱟᱦᱮᱱ, ᱡᱚᱛᱚ ᱠᱚᱜᱮ ᱟᱭᱢᱟ ᱥᱟᱨᱦᱟᱣ᱾ ᱟᱨ ᱱᱚᱰᱮ ᱱᱩᱭ ᱥᱮᱞᱮᱫ ᱠᱟᱱ ᱛᱟᱦᱮᱱᱮ ᱥᱟᱱᱛᱚ ᱥᱚᱨᱮᱱ, ᱱᱩᱭ ᱦᱚᱸ ᱟᱭᱢᱟ ᱥᱟᱨᱦᱟᱣ ᱤᱧ ᱮᱢᱟᱭ ᱠᱟᱱᱟ, ᱢᱤᱫᱴᱮᱱ ᱟᱞᱳᱪᱚᱱᱟ ᱨᱮ ᱡᱩᱠᱛᱚ ᱠᱟᱱᱟ᱾ ᱟᱥᱚᱞᱮ ᱟᱵᱚ ᱵᱷᱤᱛᱨᱤ ᱨᱮ ᱟᱞᱳᱪᱚᱱᱟ ᱨᱮᱱᱟᱜ ᱠᱷᱮᱛᱨᱚ ᱠᱚᱢ ᱜᱮᱭᱟ ᱛᱚ᱾ ᱱᱤᱭᱟᱹ ᱞᱟᱦᱟᱨᱮ ᱤᱧ ᱡᱚᱠᱷᱚᱱ ᱨᱟᱡᱽᱥᱟᱦᱤ ᱨᱤᱧ ᱛᱟᱦᱮᱸ ᱠᱟᱱ, ᱚᱸᱰᱮ ᱟᱞᱳᱪᱚᱱᱟ ᱨᱮᱱᱟᱜ ᱤᱧ ᱪᱮᱥᱴᱟ ᱞᱮᱫᱟ᱾ ᱢᱟᱱᱮ ᱢᱤᱫ ᱯᱚᱠᱠᱷᱚ ᱠᱚ ᱦᱮᱡ ᱠᱟᱱᱟ ᱟᱨ ᱢᱤᱫ ᱯᱚᱠᱠᱷᱚ ᱵᱟᱠᱚ ᱦᱮᱡ ᱠᱟᱱᱟ᱾ ᱡᱟᱨ ᱡᱚᱱᱱᱚ, ᱢᱟᱱᱮ ᱵᱟᱠᱚ ᱦᱮᱡ ᱨᱮᱱᱟᱜ ᱠᱟᱨᱚᱱ ᱛᱟᱦᱮᱸ ᱠᱟᱱᱟ ᱪᱮᱫ? ᱦᱮᱡ ᱞᱮᱱᱠᱷᱟᱱ ᱜᱚᱱᱰᱚᱜᱳᱞ ᱦᱩᱭᱩᱜᱼᱟ᱾ ᱟᱨᱮ ᱵᱷᱟᱭ, ᱟᱢ ᱡᱩᱫᱤ ᱟᱞᱳᱪᱚᱱᱟ ᱨᱮᱱᱟᱜ ᱢᱟᱱᱚᱥᱤᱠᱚᱛᱟ ᱱᱤᱭᱮ ᱡᱩᱫᱤᱢ ᱦᱮᱡ ᱠᱚᱜᱼᱟ, ᱜᱚᱱᱰᱚᱜᱳᱞ ᱫᱚ ᱪᱮᱫᱟᱜ ᱦᱩᱭᱩᱜᱼᱟ? ᱛᱮᱦᱮᱧ ᱡᱩᱠᱛᱤ ᱯᱟᱞᱴᱟ ᱡᱩᱠᱛᱤ ᱛᱷᱟᱠᱵᱮᱭ, ᱮᱠ ᱥᱚᱢᱚᱭ ᱢᱤᱫ ᱡᱟᱭᱜᱟ ᱨᱮᱢ ᱧᱮᱞᱟ ᱡᱮ ᱵᱟᱹᱭ ᱵᱟᱹᱭ ᱛᱮ ᱢᱤᱫ ᱡᱟᱭᱜᱟ ᱨᱮᱵᱚᱱ ᱦᱤᱡᱩᱜᱼᱟ᱾ ᱛᱚ ᱚᱱᱟ ᱞᱟᱹᱜᱤᱫ ᱛᱮ ᱟᱞᱳᱪᱚᱱᱟ ᱫᱚᱨᱠᱟᱨ ᱢᱮᱱᱟᱜᱼᱟ᱾ ᱮᱠᱫᱚᱢ ᱛᱮᱦᱮᱧ ᱥᱟᱱᱛᱚ 100% ᱮ ᱨᱟᱭᱤᱴ ᱜᱮᱭᱟ, ᱤᱧ 100% ᱤᱧ ᱨᱟᱭᱤᱴ ᱜᱮᱭᱟ, ᱥᱮ ᱟᱹᱱᱤ ᱯᱷᱚᱞᱥ ᱜᱮᱭᱟ, ᱱᱩᱭᱮ ᱨᱟᱭᱤᱴ ᱜᱮᱭᱟ, ᱱᱚᱝᱠᱟᱱᱟᱜ ᱫᱚ ᱵᱟᱝ᱾ ᱟᱞᱳᱪᱚᱱᱟ ᱟᱞᱳᱪᱚᱱᱟ ᱛᱮᱜᱮ ᱢᱤᱫᱴᱮᱡ ᱡᱟᱭᱜᱟ ᱨᱮ ᱡᱚᱛᱚ ᱦᱚᱲ ᱵᱚᱱ ᱦᱤᱡᱩᱜᱼᱟ, ᱱᱤᱭᱟᱹ ᱟᱥᱟ ᱛᱟᱦᱮᱱᱟ᱾ ᱟᱨ ᱱᱤᱭᱟᱹ ᱢᱮᱱ ᱠᱟᱛᱮ ᱜᱮ ᱛᱮᱦᱮᱧᱟᱜ ᱱᱤᱭᱟᱹ ᱞᱟᱭᱤᱵᱷ ᱫᱚ ᱱᱚᱰᱮᱧ ᱢᱩᱪᱟᱹᱫ ᱮᱫᱟ᱾ ᱡᱚᱛᱚ ᱜᱮ ᱟᱭᱢᱟ ᱥᱟᱨᱦᱟᱣ, ᱡᱚᱛᱚ ᱜᱮ ᱡᱚᱦᱟᱨ᱾ ᱥᱟᱱᱛᱚ, ᱟᱢ ᱦᱚᱸ ᱡᱚᱦᱟᱨ᱾ ᱦᱮᱸ, ᱡᱚᱛᱚ ᱠᱚᱜᱮ ᱡᱚᱦᱟᱨ᱾ ᱟᱨ ᱱᱚᱝᱠᱟᱱ ᱟᱞᱳᱪᱚᱱᱟ ᱟᱨᱦᱚᱸ ᱦᱩᱭᱩᱜᱼᱟ ᱵᱷᱚᱵᱤᱥᱥᱚᱛᱮ᱾ ᱴᱷᱤᱠ ᱜᱮᱭᱟ, ᱠᱟᱴᱟᱣ ᱢᱮ᱾ ᱚᱵᱚᱥᱥᱳᱭ ᱦᱩᱭᱩᱜᱼᱟ᱾